ᱵᱚᱭᱦᱟ ᱢᱤᱥᱨᱟ ᱠᱚ, ᱡᱟᱦᱟᱸᱭ ᱦᱚᱲᱟᱜ ᱢᱚᱱᱮ ᱠᱟᱛᱷᱟ ᱵᱟᱰᱟᱭ ᱥᱟᱹᱨᱤᱜᱮ ᱥᱟᱱᱟᱢ ᱠᱚᱜᱮ ᱥᱟᱱᱟ ᱵᱚᱱᱟ᱾ ᱢᱮᱱᱠᱷᱟᱱ ᱡᱟᱦᱟᱸᱭ ᱦᱚᱲᱟᱜ ᱢᱚᱱᱮ ᱠᱟᱛᱷᱟ ᱵᱟᱰᱟᱭ ᱡᱚᱝ ᱞᱟᱦᱟᱨᱮ ᱱᱚᱣᱟ ᱯᱮᱭᱟ ᱛᱟᱹᱨᱤᱠᱟ ᱛᱤᱨᱮ ᱟᱢᱮ ᱵᱟᱰᱟᱭᱮᱫ ᱠᱟᱱᱟ ᱥᱮ ᱛᱤᱱ ᱨᱮᱵᱚᱱ ᱵᱩᱡᱷᱟᱹᱣᱮᱫ ᱠᱟᱱᱟ, ᱛᱚᱵᱮ ᱵᱚᱱ ᱵᱩᱡᱷᱟᱹᱣ ᱫᱟᱲᱮᱭᱟᱜᱼᱟ᱾ ᱮᱱᱛᱮᱫ ᱱᱚᱣᱟ ᱯᱮᱭᱟ ᱞᱮᱠᱟ ᱛᱮᱜᱮ ᱢᱤᱫ ᱦᱚᱲᱟᱜ ᱢᱚᱱᱮ ᱠᱟᱛᱷᱟ ᱫᱚᱵᱚᱱ ᱵᱟᱰᱟᱭ ᱫᱟᱲᱮᱭᱟᱜᱼᱟ᱾ ᱢᱮᱱᱠᱷᱟᱱ ᱚᱱᱟ ᱠᱷᱚᱱ ᱞᱟᱦᱟᱨᱮ, ᱜᱟᱯᱟᱞ ᱢᱟᱨᱟᱣ ᱞᱟᱦᱟᱨᱮ, ᱱᱚᱰᱮ ᱢᱤᱫᱴᱮᱱ ᱠᱟᱹᱦᱱᱤᱧ ᱞᱟᱹᱭ ᱵᱚᱱᱟ᱾ ᱚᱱᱮ ᱚᱱᱟ ᱠᱟᱹᱦᱱᱤ ᱛᱮ ᱯᱩᱨᱟᱹ ᱵᱚᱱ ᱯᱩᱥᱴᱟᱹᱣ ᱫᱟᱲᱮᱭᱟᱜᱼᱟ ᱡᱮ ᱪᱮᱫ ᱞᱮᱠᱟᱛᱮ ᱢᱤᱫ ᱦᱚᱲᱟᱜ ᱢᱚᱱᱮ ᱠᱟᱛᱷᱟ ᱵᱟᱰᱟᱭ ᱨᱮ ᱡᱟᱹᱨᱩᱲ ᱥᱮ ᱵᱟᱰᱟᱭ ᱫᱟᱲᱮᱭᱟᱜ, ᱚᱱᱟ ᱨᱮᱭᱟᱜ ᱛᱟᱹᱨᱤᱠᱟ᱾ ᱛᱚᱵᱮ ᱠᱟᱹᱦᱱᱤ ᱫᱚ ᱱᱚᱝᱠᱟ ᱠᱟᱱᱟ᱾ ᱟᱹᱰᱤ ᱥᱮᱫᱟᱭ ᱨᱮ ᱢᱤᱫᱴᱮᱱ ᱵᱩᱨᱩ ᱟᱲᱮ ᱫᱷᱟᱥᱱᱟ ᱨᱮ ᱢᱤᱫᱴᱮᱱ ᱟᱹᱛᱩ ᱛᱟᱦᱮᱸ ᱠᱟᱱᱟ᱾ ᱟᱨ ᱚᱱᱟ ᱟᱹᱛᱩ ᱨᱮ ᱢᱤᱫᱴᱮᱱ ᱜᱷᱟᱨᱚᱸᱡᱽ ᱛᱟᱦᱮᱸ ᱠᱟᱱᱟ᱾ ᱟᱨ ᱚᱱᱟ ᱜᱷᱟᱨᱚᱸᱡᱽ ᱨᱮᱫᱚ ᱵᱟᱨᱭᱟ ᱠᱚᱲᱟ ᱠᱤᱱ ᱛᱟᱦᱮᱸ ᱠᱟᱱᱟ᱾ ᱢᱤᱫ ᱠᱚᱲᱟ ᱫᱚᱭ ᱠᱟᱬᱟ ᱜᱮᱭᱟ ᱟᱨ ᱦᱩᱰᱤᱧᱤᱡ ᱫᱚ ᱪᱟᱥ ᱟᱵᱟᱫ ᱵᱟᱲᱟᱭᱟ᱾ ᱟᱨ ᱩᱱᱠᱤᱱ ᱫᱚ ᱚᱱᱟ ᱪᱟᱥ ᱟᱵᱟᱫ ᱟᱨ ᱟᱡ ᱫᱟᱫᱟ ᱠᱟᱬᱟ ᱜᱮ, ᱚᱱᱠᱟ ᱞᱮᱠᱟᱛᱮ ᱩᱱᱠᱤᱱᱟᱜ ᱡᱤᱭᱚᱱ ᱠᱤᱱ ᱵᱤᱛᱟᱹᱣᱮᱫ ᱛᱟᱦᱮᱸ ᱠᱟᱱᱟ᱾ ᱢᱮᱱᱠᱷᱟᱱ ᱦᱩᱰᱤᱧᱤᱡ ᱠᱚᱲᱟ ᱚᱠᱟᱭ ᱪᱟᱥ ᱟᱵᱟᱫᱮᱫ ᱠᱟᱱ, ᱚᱱᱟ ᱫᱚ ᱚᱱᱟ ᱵᱩᱨᱩ ᱫᱷᱟᱥᱱᱟ ᱨᱮ ᱟᱨ ᱵᱤᱨ ᱥᱩᱨ ᱨᱮ ᱛᱟᱦᱮᱸ ᱠᱟᱱᱛᱮ, ᱵᱤᱨ ᱨᱮᱱ ᱡᱟᱱᱣᱟᱨ ᱦᱮᱡ ᱠᱟᱛᱮ ᱡᱚᱛᱚ ᱪᱟᱥ ᱠᱚ ᱡᱚᱢ ᱪᱟᱵᱟᱭᱮᱫ ᱥᱮ ᱠᱚ ᱱᱚᱥᱴᱚᱭᱮᱫ ᱠᱟᱱ ᱛᱟᱦᱮᱸ ᱠᱟᱱᱟ᱾ ᱟᱨ ᱚᱱᱟᱛᱮ ᱦᱩᱰᱤᱧᱤᱡ ᱵᱚᱭᱦᱟ ᱫᱚ ᱟᱹᱰᱤ ᱢᱩᱥᱠᱤᱞ ᱟᱨ ᱟᱹᱰᱤ ᱵᱷᱟᱵᱽᱱᱟᱭ ᱟᱹᱭᱠᱟᱹᱣᱟ, ᱪᱮᱫ ᱞᱮᱠᱟᱛᱮ ᱱᱚᱣᱟ ᱪᱟᱥ ᱤᱧ ᱥᱟᱢᱴᱟᱣ ᱫᱟᱲᱮᱭᱟᱜᱼᱟ ᱥᱮᱧ ᱰᱟᱱᱴᱟᱣ ᱫᱟᱲᱮ ᱠᱮᱭᱟ, ᱡᱮᱢᱚᱱ ᱟᱨ ᱚᱠᱟᱧ ᱠᱚᱥᱴᱚᱜ ᱠᱟᱱ ᱥᱮ ᱚᱠᱟᱧ ᱪᱟᱥᱮᱫ ᱠᱟᱱ ᱚᱱᱟᱧ ᱥᱟᱢᱴᱟᱣ ᱫᱟᱲᱮᱭᱟᱜᱼᱟ᱾ ᱟᱨ ᱚᱱᱠᱟᱱ ᱦᱩᱫᱤᱥᱚᱜ ᱠᱟᱱ ᱛᱟᱦᱮᱸ ᱠᱟᱱ ᱚᱠᱛᱮ ᱨᱮᱜᱮ ᱩᱱᱤ ᱫᱚ ᱱᱚᱣᱟ ᱦᱩᱫᱤᱥ ᱦᱮᱡ ᱟᱫᱮᱭᱟ ᱡᱮ ᱟᱡ ᱫᱟᱫᱟ ᱦᱚᱸ ᱠᱟᱬᱟ ᱜᱮᱭᱟᱭ, ᱚᱲᱟᱜ ᱨᱮ ᱮᱢᱚᱱ ᱜᱮ ᱛᱟᱦᱮᱱᱟ᱾ ᱛᱚᱵᱮ ᱚᱱᱟᱛᱮ ᱩᱱᱤ ᱫᱚᱭ ᱦᱩᱫᱤᱥ ᱠᱮᱫᱟ ᱟᱡ ᱫᱟᱫᱟ ᱚᱱᱟ ᱪᱟᱥ ᱡᱟᱭᱜᱟ ᱨᱮ ᱤᱫᱤ ᱦᱚᱴᱚ ᱠᱟᱭᱟ ᱟᱨ ᱚᱸᱰᱮ ᱫᱚ ᱩᱱᱤ ᱩᱱᱠᱩ ᱡᱟᱱᱣᱟᱨ ᱠᱚᱠᱚ ᱦᱤᱡᱩᱜ, ᱩᱱᱠᱩᱭ ᱞᱟᱜᱟ ᱠᱚᱣᱟ᱾ ᱟᱨ ᱚᱱᱠᱟ ᱞᱮᱠᱟᱛᱮ ᱟᱡ ᱫᱟᱫᱟᱭ ᱢᱮᱛᱟ ᱫᱮᱭᱟ, "ᱫᱟᱫᱟ, ᱟᱢ ᱫᱚ ᱚᱱᱟᱞᱟᱝ ᱪᱟᱥ ᱠᱟᱫ ᱚᱸᱰᱮ ᱛᱟᱦᱮᱱ ᱛᱟᱞᱟᱝ ᱢᱮ, ᱟᱨ ᱛᱤᱱᱨᱮ ᱟᱢ ᱚᱸᱰᱮᱢ ᱛᱟᱦᱮᱱᱟ ᱟᱨ ᱡᱟᱱᱣᱟᱨ ᱠᱚᱠᱚ ᱛᱤᱱ ᱨᱮᱠᱚ ᱦᱤᱡᱩᱜᱼᱟ, ᱩᱱᱠᱩ ᱠᱚᱣᱟᱜ ᱥᱟᱵᱟᱫ ᱟᱸᱡᱚᱢ ᱛᱮ ᱩᱱᱠᱩ ᱫᱚ ᱨᱟᱸᱜᱟᱣ ᱨᱟᱸᱜᱟᱣ ᱠᱟᱹᱣᱢᱟᱹᱣ ᱠᱟᱛᱮ ᱮᱢ ᱞᱟᱜᱟ ᱠᱮᱫ ᱠᱚᱜᱮ᱾" ᱟᱫᱚ ᱟᱡ ᱫᱟᱫᱟ ᱦᱚᱸᱭ ᱦᱮᱡ ᱠᱮᱫᱟ ᱟᱨ ᱚᱱᱟ ᱞᱮᱠᱟᱛᱮ ᱚᱠᱟ ᱨᱮᱠᱤᱱ ᱪᱟᱥ ᱠᱟᱜ, ᱚᱱᱛᱮ ᱱᱟᱠᱷᱟ ᱨᱮ ᱢᱤᱫᱴᱮᱱ ᱛᱟᱹᱢᱵᱩ ᱥᱮ ᱪᱷᱟᱹᱯᱨᱤ ᱞᱮᱠᱟ ᱠᱤᱱ ᱵᱮᱱᱟᱣ ᱠᱮᱫᱟ ᱟᱨ ᱚᱱᱟ ᱪᱷᱟᱹᱯᱨᱤ ᱞᱟᱛᱟᱨ ᱨᱮ ᱟᱡ ᱫᱟᱫᱟᱭ ᱫᱩᱲᱩᱵ ᱠᱚᱜᱼᱟ᱾ ᱟᱨ ᱩᱱᱤ ᱠᱟᱬᱟ ᱫᱚ ᱪᱮᱫ ᱞᱮᱠᱟ ᱚᱸᱰᱮ ᱠᱚ ᱦᱤᱡᱩᱜᱼᱟ ᱡᱟᱱᱣᱟᱨ ᱠᱚ, ᱩᱱᱠᱩᱣᱟᱜ ᱥᱟᱵᱟᱫ ᱮ ᱟᱸᱡᱚᱢ ᱞᱮᱠᱷᱟᱱ ᱩᱱᱤ ᱫᱚ ᱠᱟᱹᱣᱢᱟᱹᱣ ᱟᱛᱮ ᱩᱱᱠᱩᱭ ᱞᱟᱜᱟ ᱧᱤᱨ ᱠᱚᱣᱟ᱾ ᱚᱱᱠᱟ ᱞᱮᱠᱟ ᱩᱱᱤ ᱫᱚ ᱚᱱᱠᱟ ᱜᱮ ᱞᱟᱜᱟ ᱵᱟᱲᱟᱭᱮᱫ ᱠᱚ ᱛᱟᱦᱮᱸ ᱠᱟᱱᱟ᱾ ᱟᱨ ᱚᱱᱠᱟ ᱞᱮᱠᱟᱛᱮ ᱢᱤᱫ ᱫᱤᱱ ᱢᱤᱫᱴᱮᱱ ᱨᱟᱡᱟ ᱫᱚ ᱢᱤᱫᱴᱮᱱ ᱥᱟᱨᱟᱢᱮ ᱞᱟᱜᱟ ᱟᱹᱜᱩ ᱠᱮᱫᱮᱭᱟ ᱟᱨ ᱩᱱᱤ ᱫᱚ ᱚᱱᱟ ᱪᱟᱥ ᱥᱮᱫ ᱛᱮᱭ ᱫᱟᱹᱲ ᱯᱟᱨᱚᱢ ᱠᱮᱫᱟ ᱟᱨ ᱚᱱᱟ ᱪᱟᱥ ᱨᱮᱭᱟᱜ ᱯᱤᱸᱰᱷᱟᱹ ᱠᱚ ᱛᱟᱦᱮᱸ ᱠᱟᱱ, ᱚᱱᱟ ᱠᱚᱭ ᱞᱮᱵᱮᱫ ᱵᱚᱜᱚᱡ ᱦᱚᱴᱚ ᱠᱟᱫᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱨᱟᱡᱟ ᱫᱚ ᱚᱱᱟ ᱡᱟᱭᱜᱟ ᱨᱮ ᱦᱮᱡ ᱮᱱᱟ, ᱚᱠᱟᱨᱮ ᱩᱱᱤ ᱠᱟᱬᱟ ᱦᱚᱲᱮ ᱫᱩᱲᱩᱵ ᱟᱠᱟᱱ ᱟᱨ ᱡᱟᱱᱣᱟᱨ ᱠᱚ ᱞᱟᱜᱟᱭᱮᱫ ᱠᱚ ᱛᱟᱦᱮᱸ ᱠᱟᱱ᱾ ᱩᱱᱤ ᱫᱚ ᱩᱱᱤᱭ ᱢᱮᱛᱟ ᱫᱮᱭᱟ, "ᱦᱮᱸᱫᱟ ᱦᱳ, ᱱᱚᱝᱠᱟᱛᱮ ᱢᱤᱫᱴᱮᱡ ᱥᱟᱨᱟᱢᱤᱧ ᱞᱟᱜᱟ ᱟᱹᱜᱩ ᱠᱮᱫᱮᱭᱟ, ᱩᱱᱤ ᱥᱟᱨᱟᱢ ᱚᱠᱟ ᱥᱮᱫ ᱮ ᱪᱟᱞᱟᱣ ᱮᱱᱟ? ᱧᱮᱞ ᱠᱟᱫᱮᱭᱟᱢ? ᱢᱟᱥᱮᱢ ᱞᱟᱹᱭᱟᱹᱧ ᱠᱷᱟᱱ ᱫᱚ ᱟᱹᱰᱤ ᱢᱚᱡᱽ ᱦᱩᱭ ᱠᱚᱜᱼᱟ᱾" ᱟᱫᱚ ᱩᱱᱤ ᱠᱟᱬᱟ ᱦᱚᱲᱮ ᱢᱮᱛᱟ ᱫᱮᱭᱟ, "ᱦᱮᱸ ᱢᱟᱦᱟᱨᱟᱡᱟ, ᱤᱧ ᱫᱚ ᱢᱮᱫ ᱛᱮᱫᱚ ᱵᱟᱹᱧ ᱧᱮᱧᱮᱞᱟ, ᱟᱨ ᱚᱱᱟᱛᱮ ᱵᱟᱹᱧ ᱧᱮᱞ ᱫᱟᱲᱮᱭᱟᱫᱮᱭᱟ ᱚᱠᱟ ᱥᱮᱫ ᱮ ᱪᱟᱞᱟᱣ ᱮᱱᱟ ᱢᱮᱱᱛᱮ᱾" ᱟᱫᱚ ᱨᱟᱡᱟᱭ ᱦᱩᱫᱤᱥ ᱠᱮᱫᱟ, ᱥᱟᱹᱨᱤ ᱜᱮᱛᱚ ᱱᱩᱭ ᱦᱚᱲ ᱢᱟᱭ ᱠᱟᱬᱟ ᱜᱮᱭᱟ, ᱪᱤᱠᱟᱹᱛᱮᱭ ᱧᱮᱞᱮᱭᱟ? ᱟᱨ ᱚᱱᱟᱛᱮ ᱚᱱᱟ ᱦᱩᱫᱤᱥ ᱠᱟᱛᱮ ᱮ ᱢᱚᱸᱰᱦᱟᱜ ᱠᱟᱱ ᱛᱟᱦᱮᱸ ᱠᱟᱱᱟ᱾ ᱟᱨ ᱩᱱ ᱚᱠᱛᱮ ᱨᱮ ᱩᱱᱤ ᱠᱟᱬᱟ ᱦᱚᱲ ᱫᱚ ᱩᱱᱤ ᱨᱟᱡᱟᱭ ᱢᱮᱛᱟ ᱫᱮᱭᱟ, "ᱢᱟᱦᱟᱨᱟᱡᱟ, ᱟᱢ ᱫᱚ ᱚᱠᱚᱭᱴᱟᱜ ᱥᱟᱨᱟᱢ ᱢᱮᱱᱛᱮᱢ ᱞᱟᱜᱟᱭᱮᱫᱮ ᱠᱟᱱ, ᱩᱱᱤ ᱛᱟᱭᱚᱢ ᱨᱮ ᱟᱢᱟᱜ ᱥᱚᱢᱚᱭ ᱫᱚ ᱟᱞᱚᱢ ᱵᱮᱨᱵᱟᱫᱟ᱾" ᱱᱚᱣᱟ ᱟᱸᱡᱚᱢ ᱠᱟᱛᱮ ᱨᱟᱡᱟ ᱫᱚ ᱟᱹᱰᱤ ᱫᱩᱵᱤᱫᱷᱟ ᱨᱮᱭ ᱯᱟᱲᱟᱣ ᱮᱱᱟ᱾ ᱱᱩᱭ ᱦᱚᱲ ᱢᱟᱭ ᱠᱟᱬᱟ ᱜᱮᱭᱟ, ᱟᱨ ᱪᱤᱠᱟᱹᱛᱮ ᱱᱚᱣᱟ ᱠᱟᱛᱷᱟ ᱫᱚᱭ ᱢᱮᱱ ᱫᱟᱲᱮᱭᱟᱜ ᱠᱟᱱᱟ ᱡᱮ ᱩᱱᱤ ᱛᱟᱭᱚᱢ ᱨᱮ ᱤᱧᱟᱹᱜ ᱥᱚᱢᱚᱭ ᱵᱮᱨᱵᱟᱫᱚᱜ ᱠᱟᱱᱟ ᱢᱮᱱᱛᱮ? ᱪᱮᱫ ᱞᱮᱠᱟᱱ ᱠᱟᱛᱷᱟ? ᱧᱮᱞ ᱫᱚ ᱵᱟᱭ ᱧᱮᱞ ᱠᱟᱫᱮᱭᱟ, ᱟᱨ ᱪᱤᱠᱟᱹᱛᱮ ᱱᱚᱣᱟ ᱫᱚᱭ ᱵᱟᱰᱟᱭ ᱫᱟᱲᱮᱭᱟᱜ ᱠᱟᱱᱟ ᱤᱧᱟᱹᱜ ᱥᱚᱢᱚᱭ ᱵᱮᱨᱵᱟᱫᱚᱜ ᱠᱟᱱᱟ ᱢᱮᱱᱛᱮ? ᱟᱨ ᱚᱱᱟᱛᱮ ᱩᱱᱤ ᱴᱷᱮᱱ ᱪᱟᱞᱟᱣ ᱠᱟᱛᱮ ᱟᱨᱦᱚᱸᱭ ᱠᱩᱞᱤ ᱠᱮᱫᱮᱭᱟ, "ᱧᱮᱞ ᱢᱮ ᱦᱳ, ᱟᱢ ᱢᱟᱢ ᱠᱟᱬᱟ ᱜᱮᱭᱟ, ᱟᱨ ᱪᱤᱠᱟᱹᱛᱮ ᱤᱧ ᱫᱚᱢ ᱢᱮᱱ ᱫᱟᱲᱮᱭᱟᱹᱧ ᱠᱟᱱᱟ ᱡᱮ ᱩᱱᱤ ᱛᱟᱭᱚᱢ ᱨᱮ ᱤᱧᱟᱹᱜ ᱥᱚᱢᱚᱭᱤᱧ ᱵᱮᱨᱵᱟᱫᱮᱫ ᱠᱟᱱᱟ ᱢᱮᱱᱛᱮ? ᱪᱮᱫ ᱠᱟᱨᱚᱱ ᱦᱩᱭ ᱫᱟᱲᱮᱭᱟᱜᱼᱟ?" ᱟᱫᱚ ᱩᱱᱤ ᱠᱟᱬᱟ ᱦᱚᱲᱮ ᱢᱮᱛᱟ ᱫᱮᱭᱟ, "ᱧᱮᱞ ᱢᱮ, ᱤᱧᱟᱹᱜ ᱵᱟᱰᱟᱭ ᱞᱮᱠᱟᱛᱮ ᱥᱮ ᱤᱧᱟᱹᱜ ᱟᱹᱠᱤᱞ ᱞᱮᱠᱟᱛᱮ ᱨᱟᱡᱽ ᱨᱮᱱ ᱠᱚᱫᱚ ᱚᱠᱚᱭᱴᱟᱜ ᱡᱤᱞ ᱥᱮ ᱡᱤᱞ ᱮᱸᱜᱟ ᱠᱟᱱᱮ, ᱩᱱᱤ ᱵᱟᱹᱲᱛᱤ ᱦᱚᱲᱢᱚᱭ ᱛᱟᱦᱮᱱ ᱠᱷᱟᱱ, ᱩᱱᱤ ᱠᱚᱣᱟᱜ ᱡᱤᱞ ᱫᱚ ᱥᱮ ᱩᱱᱤ ᱡᱤᱞ ᱫᱚ ᱵᱟᱠᱚ ᱜᱚᱡᱮᱭᱟ᱾ ᱮᱱᱛᱮ ᱚᱠᱚᱭᱴᱟᱜ ᱟᱢ ᱥᱟᱨᱟᱢ ᱢᱮᱱᱛᱮᱢ ᱞᱟᱜᱟ ᱟᱹᱜᱩ ᱠᱮᱫᱮ, ᱩᱱᱤ ᱫᱚ ᱥᱟᱨᱟᱢ ᱫᱚᱭ ᱵᱟᱝ ᱠᱟᱱᱟ, ᱢᱮᱱᱠᱷᱟᱱ ᱢᱤᱫᱴᱮᱱ ᱡᱤᱞ ᱮᱸᱜᱟ ᱠᱟᱱᱟᱭ, ᱥᱟᱨᱟᱢ ᱮᱸᱜᱟ ᱠᱟᱱᱟᱭ, ᱟᱨ ᱚᱱᱮ ᱩᱱᱤ ᱫᱚᱭ ᱵᱟᱹᱲᱛᱤ ᱦᱚᱲᱢᱚ ᱜᱮᱭᱟ᱾" ᱱᱚᱣᱟ ᱠᱟᱛᱷᱟ ᱩᱱᱤ ᱠᱟᱬᱟ ᱦᱚᱲ ᱴᱷᱮᱱ ᱠᱷᱚᱱ ᱟᱸᱡᱚᱢ ᱠᱟᱛᱮᱱ ᱨᱟᱡᱟ ᱫᱚᱭ ᱦᱩᱫᱤᱥ ᱠᱮᱫᱟ, ᱪᱤᱠᱟᱹᱛᱮ ᱱᱩᱭ ᱠᱟᱬᱟ ᱦᱚᱲ ᱫᱚ ᱱᱚᱝᱠᱟ ᱫᱚᱭ ᱞᱟᱹᱭ ᱫᱟᱲᱮᱭᱟᱜ ᱠᱟᱱᱟ? ᱪᱤᱠᱟ ᱧᱮᱞ ᱞᱮᱫᱮᱭᱟᱭ ᱥᱮ ᱪᱮᱫ ᱞᱮᱠᱟ? ᱟᱨ ᱚᱱᱟᱛᱮ ᱩᱱᱤ ᱫᱚ ᱱᱚᱣᱟ ᱯᱨᱚᱢᱟᱱ ᱞᱟᱹᱜᱤᱫ ᱛᱮ ᱟᱡᱨᱮᱱ ᱥᱮᱱᱟᱯᱚᱛᱤᱭ ᱢᱮᱛᱟ ᱫᱮᱭᱟ, "ᱟᱪᱪᱷᱟ ᱫᱩ, ᱱᱩᱭ ᱥᱟᱨᱟᱢ ᱛᱟᱭᱚᱢ ᱛᱮ ᱪᱟᱞᱟᱜ ᱢᱮ ᱟᱨ ᱧᱮᱞᱮ ᱢᱮ, ᱥᱟᱹᱨᱤᱜᱮ ᱱᱩᱭ ᱚᱠᱟ ᱟᱹᱰᱤ ᱵᱤᱥᱣᱟᱹᱥ ᱠᱟᱛᱮ ᱞᱟᱹᱭᱟᱹᱧ ᱠᱟᱱ, ᱱᱚᱣᱟ ᱫᱚ ᱛᱤᱱᱟᱹᱜ ᱦᱟᱹᱵᱤᱡ ᱥᱟᱹᱨᱤ ᱠᱟᱱᱟ ᱢᱮᱱᱛᱮ᱾" ᱟᱨ ᱩᱱᱤ ᱨᱮᱱ ᱥᱮᱱᱟᱯᱚᱛᱤ ᱫᱚ ᱩᱱᱤ ᱯᱤᱪᱷᱟ ᱨᱮᱭ ᱛᱟᱦᱮᱸᱭᱮᱱᱟ ᱟᱨ ᱨᱟᱡᱟ ᱫᱚ ᱚᱲᱟᱜ ᱛᱮᱭ ᱦᱮᱡ ᱮᱱᱟ᱾ ᱟᱨ ᱛᱤᱱᱨᱮ ᱥᱮᱱᱟᱯᱚᱛᱤ ᱫᱚ ᱚᱲᱟᱜ ᱛᱮ ᱦᱮᱡ ᱠᱟᱛᱮᱱ ᱨᱟᱡᱟ ᱴᱷᱮᱱᱮ ᱥᱩᱨ ᱮᱱᱟ ᱟᱨᱮ ᱢᱮᱛᱟ ᱫᱮᱭᱟ, "ᱦᱮᱸ ᱨᱟᱡᱟ, ᱚᱠᱟᱴᱟᱜ ᱟᱢᱮᱢ ᱠᱩᱞ ᱞᱤᱫᱤᱧ, ᱱᱩᱭ ᱫᱚ ᱢᱤᱫᱴᱮᱱ ᱥᱟᱨᱟᱢ ᱮᱸᱜᱟ ᱠᱟᱱ ᱜᱮᱭᱟᱭ ᱟᱨ ᱚᱱᱮ ᱩᱱᱤ ᱫᱚᱭ ᱵᱟᱹᱲᱛᱤ ᱦᱚᱲᱢᱚ ᱟᱠᱟᱱ᱾" ᱱᱚᱣᱟ ᱟᱸᱡᱚᱢ ᱠᱟᱛᱮ ᱩᱱᱤ ᱨᱟᱡᱟ ᱫᱚ ᱟᱨ ᱛᱮᱫ ᱜᱮ ᱫᱩᱵᱤᱫᱷᱟ ᱨᱮ ᱟᱹᱭᱠᱟᱹᱣ ᱠᱮᱫᱟ ᱟᱨ ᱦᱩᱫᱤᱥ ᱠᱮᱫᱟ, ᱱᱩᱭ ᱠᱟᱬᱟ ᱦᱚᱲ ᱢᱮᱱ ᱢᱟ ᱞᱟᱹᱭᱟᱹᱧ ᱠᱟᱱ ᱵᱟᱹᱧ ᱧᱮᱧᱮᱞᱟ ᱥᱮ ᱪᱮᱫ ᱞᱮᱠᱟ, ᱢᱮᱱᱠᱷᱟᱱ ᱪᱤᱠᱟᱹᱛᱮ ᱱᱚᱣᱟ ᱠᱚ ᱠᱟᱛᱷᱟ ᱫᱚᱭ ᱞᱟᱹᱭ ᱫᱟᱲᱮᱭᱟᱹᱧ ᱠᱟᱱᱟ ᱟᱨ ᱥᱟᱹᱨᱤᱭᱟᱜ ᱜᱮᱪᱚᱭ ᱞᱟᱹᱭ ᱠᱟᱣᱫᱤᱧ? ᱟᱨ ᱚᱱᱟᱛᱮ ᱫᱚᱲᱦᱟ ᱛᱮ ᱩᱱᱤ ᱨᱟᱡᱟ ᱫᱚ ᱩᱱᱤ ᱠᱟᱬᱟ ᱦᱚᱲ ᱴᱷᱮᱱᱮ ᱦᱮᱡ ᱮᱱᱟ ᱟᱨᱮ ᱠᱩᱞᱤᱭᱮᱫᱮ ᱠᱟᱱᱟ, ᱧᱮᱞ ᱢᱮ, ᱟᱢ ᱫᱚ ᱧᱮᱧᱮᱞ ᱟᱨ ᱵᱟᱝ ᱫᱚ ᱵᱟᱢ ᱧᱮᱧᱮᱞ, ᱚᱱᱟ ᱫᱚ ᱵᱟᱹᱧ ᱵᱟᱰᱟᱭᱟ, ᱢᱮᱱᱠᱷᱟᱱ ᱱᱚᱣᱟ ᱠᱟᱛᱷᱟ ᱞᱟᱹᱭᱟᱹᱧ ᱢᱮ, ᱟᱢ ᱢᱟ ᱵᱟᱝ ᱧᱮᱞᱮᱢ ᱞᱟᱹᱭᱮᱫ ᱠᱟᱱᱟ, ᱟᱨ ᱱᱩᱭ ᱪᱤᱞ ᱮᱸᱜᱟ ᱚᱠᱚᱭᱴᱟᱜ ᱤᱧ ᱞᱟᱜᱟ ᱟᱹᱜᱩᱭᱮᱫᱮ ᱠᱟᱱ ᱛᱟᱦᱮᱸ ᱠᱟᱱ ᱥᱟᱨᱟᱢ ᱢᱮᱱᱛᱮ, ᱢᱮᱱᱠᱷᱟᱱ ᱩᱱᱤ ᱢᱟ ᱥᱟᱹᱨᱤᱜᱮ ᱟᱢᱮᱢ ᱢᱮᱱ ᱠᱮᱫ ᱞᱮᱠᱟ, ᱩᱱᱤ ᱫᱚ ᱵᱷᱟᱹᱨᱛᱤ ᱦᱚᱲᱢᱚ ᱢᱤᱫᱴᱮᱱ ᱡᱤᱞ ᱜᱮ ᱦᱩᱭᱮᱱᱟ᱾ ᱛᱚᱵᱮ ᱱᱚᱣᱟ ᱫᱚ ᱪᱤᱠᱟᱹᱛᱮ ᱟᱢ ᱫᱚᱢ ᱞᱟᱹᱭ ᱫᱟᱲᱮᱭᱟᱹᱧ ᱠᱟᱱᱟ? ᱱᱚᱣᱟ ᱯᱨᱚᱥᱱᱚ ᱨᱮᱭᱟᱜ ᱥᱮ ᱱᱚᱣᱟ ᱠᱩᱠᱞᱤ ᱨᱮᱭᱟᱜ ᱨᱚᱲ ᱨᱩᱣᱟᱹᱲᱮᱢ ᱤᱢᱟᱹᱧᱟ᱾ ᱟᱫᱚ ᱩᱱᱤ ᱠᱟᱬᱟ ᱦᱚᱲ ᱩᱱᱤ ᱨᱟᱡᱟᱭ ᱞᱟᱹᱭᱟᱭ ᱠᱟᱱᱟ, ᱧᱮᱞ ᱢᱮ ᱨᱟᱡᱟ, ᱤᱧ ᱫᱚ ᱱᱚᱰᱮ ᱡᱟᱣᱜᱤᱧ ᱛᱟᱦᱮᱱᱟ, ᱟᱨ ᱛᱤᱱᱟᱹᱜ ᱰᱷᱮᱨ ᱡᱟᱱ ᱡᱟᱱᱣᱟᱨ ᱠᱚᱠᱚ ᱦᱤᱡᱩᱜᱼᱟ, ᱩᱱᱠᱩ ᱠᱚᱣᱟᱜ ᱥᱟᱵᱟᱫ ᱟᱸᱡᱚᱢ ᱛᱮᱜᱮ ᱤᱧ ᱫᱚᱧ ᱵᱩᱡᱷᱟᱹᱣ ᱫᱟᱲᱮᱭᱟᱜᱼᱟ ᱱᱩᱭ ᱡᱟᱱᱣᱟᱨ ᱠᱟᱱᱟᱭ ᱢᱮᱱᱛᱮ᱾ ᱟᱨ ᱚᱱᱠᱟ ᱞᱮᱠᱟᱛᱮ ᱩᱱ ᱦᱤᱞᱳᱜ ᱦᱚᱸ ᱱᱩᱭ ᱡᱤᱞ ᱦᱚᱸ ᱱᱚᱝᱠᱟ ᱛᱮᱜᱮᱭ ᱦᱮᱡ ᱮᱱᱟ᱾ ᱟᱨ ᱩᱱᱤᱭᱟᱜ ᱫᱟᱹᱲ ᱟᱨ ᱩᱱᱤᱭᱟᱜ ᱥᱟᱵᱟᱫ ᱨᱮᱭᱟᱜ ᱛᱤᱧ ᱵᱟᱰᱟᱭ ᱠᱮᱫᱟ ᱡᱮ ᱱᱩᱭ ᱫᱚ ᱢᱤᱫᱴᱮᱱ ᱵᱷᱟᱹᱨᱛᱤ ᱦᱚᱲᱢᱚ ᱟᱠᱟᱱ ᱢᱤᱫᱴᱮᱱ ᱡᱤᱞ ᱮᱸᱜᱟ ᱠᱟᱱᱟᱭ᱾ ᱮᱱᱛᱮᱫ ᱱᱚᱣᱟ ᱠᱷᱮᱛ ᱨᱮᱭᱟᱜ ᱯᱤᱸᱰᱷᱟᱹ ᱠᱚᱦᱚᱸ ᱟᱹᱰᱤ ᱫᱚ ᱵᱟᱝ ᱩᱥᱩᱞᱟ᱾ ᱟᱨ ᱵᱟᱝ ᱩᱥᱩᱞ ᱛᱮ ᱩᱱᱤ ᱫᱚ ᱵᱷᱟᱹᱨᱛᱤ ᱦᱚᱲᱢᱚ ᱛᱮ ᱩᱱᱤ ᱛᱤᱱᱟᱹᱜ ᱢᱤᱫᱴᱮᱱ ᱡᱤᱞ ᱥᱮ ᱥᱟᱨᱟᱢ ᱫᱟᱹᱲ ᱠᱟᱛᱮ ᱫᱚᱱ, ᱚᱱᱟ ᱦᱚᱸᱧ ᱵᱩᱡᱷᱟᱹᱣ ᱧᱟᱢ ᱟᱠᱟᱫᱟ᱾ ᱢᱮᱱᱠᱷᱟᱱ ᱱᱩᱭ ᱫᱚ ᱚᱱᱠᱟ ᱫᱚ ᱵᱟᱝ, ᱚᱱᱟ ᱯᱤᱸᱰᱷᱟᱹ ᱨᱮ ᱞᱮᱵᱮᱫ ᱠᱟᱛᱮᱭ ᱯᱟᱨᱚᱢ ᱟᱠᱟᱱᱟ᱾ ᱮᱱᱛᱮᱫ ᱯᱤᱸᱰᱷᱟᱹ ᱨᱮ ᱵᱟᱭ ᱞᱮᱵᱮᱫ ᱞᱮᱱᱠᱷᱟᱱ ᱦᱩᱭ ᱫᱟᱲᱮᱭᱟᱜᱼᱟ ᱞᱟᱡ ᱛᱟᱹᱠᱤᱡ ᱠᱚᱜ ᱛᱟᱭᱟ ᱟᱨ ᱢᱩᱥᱠᱤᱞ ᱠᱚᱜᱼᱟ᱾ ᱟᱨ ᱚᱱᱟᱛᱮ ᱚᱱᱟ ᱯᱤᱸᱰᱷᱟᱹ ᱠᱚᱦᱚᱸᱭ ᱞᱮᱵᱮᱫ ᱵᱚᱜᱚᱡ ᱛᱚᱨᱟ ᱠᱮᱫᱟ᱾ ᱟᱨ ᱚᱱᱟᱛᱮ ᱤᱧ ᱫᱚᱧ ᱵᱟᱰᱟᱭ ᱫᱟᱲᱮᱭᱟᱜ ᱠᱟᱱᱟ ᱡᱮ ᱱᱩᱭ ᱫᱚ ᱢᱤᱫᱴᱮᱱ ᱡᱤᱞ ᱥᱮ ᱥᱟᱨᱟᱢ ᱠᱟᱱ ᱜᱮᱭᱟᱭ, ᱢᱮᱱᱠᱷᱟᱱ ᱮᱸᱜᱟ ᱠᱟᱱᱟᱭ ᱟᱨ ᱚᱱᱮ ᱩᱱᱤ ᱫᱚᱭ ᱵᱟᱹᱲᱛᱤ ᱦᱚᱲᱢᱚ ᱜᱮᱭᱟ᱾ ᱱᱚᱣᱟ ᱟᱸᱡᱚᱢ ᱠᱟᱛᱮ ᱨᱟᱡᱟ ᱫᱚ ᱥᱟᱹᱨᱤᱜᱮ ᱠᱩᱥᱤᱭᱮᱱᱟ ᱟᱨ ᱚᱱᱟ ᱟᱭᱟᱜ ᱠᱩᱞᱤ ᱞᱮᱫᱮ ᱚᱱᱟ ᱨᱮᱭᱟᱜ ᱥᱟᱹᱨᱤ ᱥᱟᱹᱨᱤ ᱨᱚᱲ ᱨᱩᱣᱟᱹᱲ ᱥᱮ ᱡᱚᱵᱟᱵ ᱮ ᱧᱟᱢ ᱠᱮᱫᱟ ᱟᱨᱮ ᱵᱟᱰᱟᱭ ᱠᱮᱫᱟ ᱡᱮ ᱱᱩᱭ ᱦᱚᱲ ᱫᱚ ᱥᱟᱹᱨᱤᱜᱮᱭ ᱞᱟᱹᱭ ᱟᱠᱟᱫᱟ ᱢᱮᱱᱛᱮ᱾ ᱟᱨ ᱤᱱᱟᱹ ᱠᱟᱛᱮ ᱨᱟᱡᱟ ᱫᱚ ᱟᱭᱟᱜ ᱢᱚᱦᱚᱞ ᱛᱮᱭ ᱪᱟᱞᱟᱣ ᱮᱱᱟ᱾ ᱟᱨ ᱢᱚᱦᱚᱞ ᱛᱮ ᱪᱟᱞᱟᱣ ᱠᱟᱛᱮ ᱟᱨᱦᱚᱸ ᱟᱡᱨᱮᱱ ᱥᱮᱱᱟᱯᱚᱛᱤᱭ ᱠᱩᱞ ᱠᱮᱫᱮᱭᱟ ᱡᱮ ᱩᱱᱤ ᱠᱟᱬᱟ ᱦᱚᱲ ᱡᱮᱢᱚᱱ ᱟᱡ ᱥᱟᱢᱟᱝ ᱨᱮᱠᱚ ᱟᱹᱜᱩᱭᱮ᱾ ᱟᱨ ᱚᱱᱠᱟ ᱞᱮᱠᱟ ᱛᱮᱜᱮ ᱩᱱᱤ ᱠᱟᱬᱟ ᱦᱚᱲ ᱫᱚ ᱩᱱᱤ ᱴᱷᱮᱱ ᱠᱚ ᱤᱫᱤ ᱠᱮᱫᱮᱭᱟ᱾ ᱟᱨ ᱩᱱᱤ ᱨᱟᱡᱟ ᱫᱚ ᱩᱱᱤ ᱢᱮᱛᱟᱭ ᱠᱟᱱᱟ, ᱧᱮᱞ ᱢᱮ, ᱟᱨ ᱢᱤᱫᱴᱮᱱ ᱠᱩᱠᱞᱤ ᱢᱮᱭᱟ, ᱚᱱᱟ ᱨᱮᱭᱟᱜ ᱨᱚᱲ ᱨᱩᱣᱟᱹᱲ ᱥᱟᱹᱨᱤ ᱥᱟᱹᱨᱤᱢ ᱤᱢᱟᱹᱧᱟ᱾ ᱟᱨ ᱚᱱᱟ ᱨᱮᱭᱟᱜ ᱨᱚᱲ ᱨᱩᱣᱟᱹᱲ ᱥᱮ ᱡᱚᱵᱟᱵ ᱵᱟᱢ ᱮᱢ ᱫᱟᱲᱮᱭᱟᱹᱧ ᱠᱷᱟᱱ ᱥᱟᱹᱨᱤ ᱥᱟᱹᱨᱤ, ᱛᱚᱵᱮ ᱟᱢ ᱫᱚᱢ ᱜᱚᱡ ᱦᱚᱪᱚᱜᱼᱟ ᱢᱮᱱᱛᱮ᱾ ᱟᱫᱚ ᱩᱱᱤ ᱠᱟᱬᱟ ᱦᱚᱲ ᱫᱚᱭ ᱵᱚᱛᱚᱨ ᱦᱚᱸᱭ ᱵᱚᱛᱚᱨᱮᱱᱟ ᱟᱨ ᱨᱟᱡᱟ ᱠᱟᱱᱛᱮ ᱪᱮᱫ ᱦᱚᱸ ᱵᱟᱭ ᱢᱮᱱ ᱫᱟᱲᱮᱭᱟᱭ ᱠᱟᱱᱟ᱾ ᱟᱫᱚ ᱢᱮᱛᱟᱭ ᱠᱟᱱᱟ, "ᱦᱮᱸ ᱨᱟᱡᱟ, ᱦᱮᱸ ᱢᱟ ᱟᱪᱪᱷᱟ ᱠᱩᱞᱤᱭᱤᱧ ᱢᱮ, ᱢᱮᱱᱠᱷᱟᱱ ᱚᱠᱟᱧ ᱞᱟᱹᱭᱟᱢ ᱨᱚᱲ ᱨᱩᱣᱟᱹᱲ, ᱚᱱᱟ ᱫᱚ ᱥᱟᱹᱨᱤ ᱥᱟᱹᱨᱤ ᱜᱮ ᱟᱢᱤᱧ ᱞᱟᱹᱭᱟᱢᱟ᱾" ᱟᱫᱚ ᱨᱟᱡᱟ ᱩᱱᱤ ᱠᱟᱬᱟ ᱦᱚᱲᱮ ᱢᱮᱛᱟᱭ ᱠᱟᱱᱟ, "ᱧᱮᱞ ᱢᱮ, ᱤᱧ ᱨᱮᱱ ᱚᱲᱟᱜ ᱦᱚᱲ ᱢᱮᱱᱟᱭᱟ ᱨᱟᱹᱱᱤ, ᱚᱱᱮ ᱩᱱᱤ ᱫᱚ ᱪᱮᱫ ᱞᱮᱠᱟᱱᱟᱭ? ᱯᱟᱹᱛᱭᱟᱹᱨ ᱚᱲᱟᱜ ᱦᱚᱲ ᱠᱟᱱ ᱛᱤᱧ ᱜᱮᱭᱟᱭ ᱥᱮ ᱢᱤᱫᱴᱮᱱ ᱯᱨᱚᱛᱤᱵᱨᱚᱛᱟ ᱢᱤᱫᱴᱮᱱ ᱚᱲᱟᱜ ᱦᱚᱲ ᱥᱮ ᱨᱟᱹᱱᱤ ᱠᱟᱱ ᱜᱮᱭᱟᱭ? ᱡᱮᱢᱚᱱ ᱱᱚᱣᱟ ᱨᱮᱭᱟᱜ ᱨᱚᱲ ᱨᱩᱣᱟᱹᱲ ᱮᱢᱟᱭ᱾" ᱟᱫᱚ ᱱᱚᱣᱟ ᱠᱟᱛᱷᱟ ᱟᱸᱡᱚᱢ ᱠᱟᱛᱮᱱ ᱠᱟᱬᱟ ᱦᱚᱲ ᱫᱚᱭ ᱚᱱᱠᱟ ᱠᱮᱫᱟ, "ᱦᱟᱨᱮ ᱨᱟᱡᱟ, ᱤᱱᱟᱹᱜ ᱫᱤᱱ ᱵᱮᱱ ᱦᱩᱭᱱᱟ, ᱤᱱᱟᱹᱜ ᱥᱟᱞ ᱵᱮᱱ ᱦᱩᱭᱱᱟ ᱟᱵᱮᱱ ᱵᱟᱯᱞᱟ ᱠᱟᱛᱮ, ᱟᱨ ᱱᱤᱛᱚᱜ ᱱᱚᱝᱠᱟᱱ ᱦᱩᱫᱤᱥ ᱟᱢᱟᱜ ᱢᱚᱱ ᱨᱮ, ᱱᱚᱣᱟ ᱫᱚ ᱥᱚᱵᱷᱟ ᱵᱟᱭ ᱮᱢ ᱮᱫᱟ ᱢᱤᱫᱴᱮᱱ ᱨᱟᱡᱟ ᱦᱩᱭ ᱠᱟᱛᱮᱱ᱾ ᱢᱮᱱᱠᱷᱟᱱ ᱪᱮᱫᱟᱜ ᱟᱫᱚ ᱱᱚᱝᱠᱟ ᱫᱚ? ᱢᱟ ᱛᱟᱦᱮᱸ ᱦᱚᱪᱚ, ᱱᱚᱣᱟ ᱫᱚ, ᱱᱚᱣᱟ ᱨᱮᱭᱟᱜ ᱨᱚᱲ ᱨᱩᱣᱟᱹᱲ ᱫᱚ ᱟᱵᱮᱱ ᱛᱟᱞᱟ ᱨᱮᱭᱟᱜ ᱠᱟᱱᱛᱮ ᱚᱱᱟᱛᱮ ᱵᱟᱝ ᱜᱮ ᱮᱢᱚᱜ ᱥᱟᱱᱟᱭᱮᱫᱤᱧ ᱠᱟᱱᱟ᱾" ᱢᱮᱱᱠᱷᱟᱱ ᱩᱱᱤ ᱨᱟᱡᱟ ᱫᱚᱭ ᱨᱟᱸᱜᱟᱣ ᱮᱱᱟ ᱟᱨᱮ ᱢᱮᱛᱟᱫᱮ, "ᱧᱮᱞ ᱢᱮ, ᱤᱧ ᱚᱠᱟᱧ ᱢᱮᱛᱟᱢ ᱠᱟᱱ, ᱱᱚᱣᱟ ᱨᱮᱭᱟᱜ ᱨᱚᱲ ᱨᱩᱣᱟᱹᱲ ᱥᱟᱹᱨᱤ ᱥᱟᱹᱨᱤ ᱵᱟᱢ ᱤᱢᱟᱹᱧ ᱠᱷᱟᱱ ᱟᱢ ᱫᱚᱢ ᱜᱚᱡ ᱦᱚᱪᱚᱜᱼᱟ᱾" ᱟᱫᱚ ᱩᱱᱤ ᱠᱟᱬᱟ ᱦᱚᱲᱮ ᱚᱱᱠᱟ ᱠᱮᱫᱟ, "ᱴᱷᱤᱠ ᱜᱮᱭᱟ, ᱟᱪᱪᱷᱟ, ᱢᱮᱱᱠᱷᱟᱱ ᱱᱚᱣᱟ ᱞᱟᱹᱜᱤᱫ ᱛᱮ ᱢᱤᱫᱴᱮᱱ ᱠᱟᱹᱢᱤ ᱦᱩᱭᱩᱜ ᱛᱤᱧᱟᱹ, ᱟᱨ ᱚᱱᱟ ᱠᱟᱹᱢᱤ ᱨᱮ ᱟᱢᱟᱜ ᱜᱚᱲᱚ ᱡᱟᱹᱨᱩᱲᱤᱧᱟ᱾" ᱟᱫᱚ ᱨᱟᱡᱟᱭ ᱚᱱᱠᱟ ᱠᱮᱫᱟ, "ᱦᱮᱸ, ᱴᱷᱤᱠ ᱜᱮᱭᱟ, ᱢᱟ ᱞᱟᱹᱭ ᱢᱮ, ᱪᱮᱫ ᱤᱧ ᱜᱚᱲᱚ ᱫᱟᱲᱮᱭᱟᱢᱟ?" ᱟᱫᱚ ᱩᱱᱤ ᱠᱟᱬᱟ ᱦᱚᱲᱮ ᱚᱱᱠᱟ ᱠᱮᱫᱟ, "ᱟᱢᱨᱮᱱ ᱚᱲᱟᱜ ᱦᱚᱲ ᱥᱮ ᱟᱢᱨᱮᱱ ᱨᱟᱹᱱᱤ, ᱩᱱᱤ ᱟᱨ ᱤᱧ ᱢᱤᱫᱴᱮᱱ ᱠᱟᱸᱫᱷᱟ ᱨᱮ ᱛᱟᱦᱮᱱ ᱦᱩᱭᱩᱜ ᱛᱟᱹᱞᱤᱧᱟ᱾" ᱱᱚᱣᱟ ᱠᱟᱛᱷᱟ ᱟᱸᱡᱚᱢ ᱠᱟᱛᱮ ᱨᱟᱡᱟ ᱤᱫᱨᱤ ᱦᱚᱸᱭ ᱤᱫᱨᱤᱭᱮᱱᱟ, ᱢᱮᱱᱠᱷᱟᱱ ᱚᱱᱟ ᱨᱮᱭᱟᱜ ᱨᱚᱲ ᱨᱩᱣᱟᱹᱲ ᱦᱚᱸ ᱡᱟᱹᱨᱩᱲᱟᱭ ᱠᱟᱱᱛᱮ ᱪᱮᱫ ᱦᱚᱸ ᱵᱟᱭ ᱢᱮᱱ ᱞᱮᱫᱟ᱾ ᱟᱨ ᱚᱱᱠᱟ ᱞᱮᱠᱟᱛᱮ ᱩᱱᱤ ᱫᱚ ᱟᱡᱨᱮᱱ ᱥᱮᱱᱟᱯᱚᱛᱤ ᱥᱮᱫ ᱛᱮ ᱚᱸᱰᱮ ᱢᱤᱫᱴᱮᱱ ᱠᱟᱸᱫᱷᱟ ᱨᱮ ᱵᱮᱵᱚᱥᱛᱟ ᱠᱮᱫᱟ ᱟᱨ ᱚᱸᱰᱮ ᱠᱤᱱ ᱛᱟᱦᱮᱸᱭᱮᱱᱟ᱾ ᱟᱨ ᱚᱸᱰᱮ ᱛᱤᱱᱨᱮ ᱨᱟᱹᱱᱤ ᱦᱮᱡ ᱮᱱᱟ, ᱢᱤᱫᱴᱮᱡ ᱠᱤᱱ ᱛᱟᱦᱮᱸ ᱠᱟᱱ ᱨᱮᱜᱮ ᱩᱱᱤ ᱦᱚᱲ ᱫᱚ, ᱠᱟᱬᱟ ᱦᱚᱲ ᱫᱚ ᱨᱟᱹᱱᱤᱭ ᱠᱩᱞᱤᱭᱮᱫᱮ ᱠᱟᱱᱟ ᱥᱮ ᱢᱮᱛᱟᱭ ᱠᱟᱱᱟ, "ᱪᱮᱫ ᱟᱢᱤᱧ ᱛᱩᱱᱩᱢ ᱫᱟᱲᱮᱭᱟᱢᱟ?" ᱱᱚᱣᱟ ᱠᱟᱛᱷᱟ ᱟᱸᱡᱚᱢ ᱠᱟᱛᱮ ᱩᱱᱤ ᱨᱟᱹᱱᱤ ᱫᱚ ᱟᱹᱰᱤ ᱠᱟᱡᱟᱠ ᱮ ᱠᱩᱨᱠᱩᱨᱟᱹᱣ ᱮᱱᱟᱭ, ᱤᱫᱨᱤᱭᱮᱱᱟᱭ, ᱨᱟᱸᱜᱟᱣ ᱮᱱᱟᱭ᱾ ᱟᱨ ᱮᱠᱟᱞᱛᱮ ᱩᱱᱤ ᱠᱟᱬᱟ ᱦᱚᱲᱮ ᱠᱩᱦᱟᱹᱣ ᱠᱮᱫᱮᱭᱟᱭ, ᱛᱟᱯᱟ ᱠᱮᱫᱮᱭᱟᱭ, ᱞᱮᱵᱮᱫ ᱠᱮᱫᱮᱭᱟᱭ, ᱠᱩᱨ ᱯᱩᱴᱩᱨ ᱠᱮᱫᱮᱭᱟᱭ, ᱟᱭᱢᱟ ᱞᱮᱠᱟ ᱠᱮᱫᱮᱭᱟᱭ᱾ ᱡᱟᱦᱟᱸ ᱞᱮᱠᱟᱛᱮ ᱩᱱᱤ ᱠᱟᱬᱟ ᱦᱚᱲ ᱚᱱᱟ ᱚᱲᱟᱜ ᱠᱷᱚᱱᱮ ᱧᱤᱨ ᱩᱰᱩᱠ ᱮᱱᱟ ᱟᱨ ᱨᱟᱡᱟ ᱴᱷᱮᱱᱮ ᱪᱟᱞᱟᱣ ᱮᱱᱟ᱾ ᱟᱨ ᱨᱟᱡᱟᱭ ᱞᱟᱹᱭᱟᱭ ᱠᱟᱱᱟ ᱡᱮ, "ᱟᱢ ᱨᱮᱱ ᱚᱲᱟᱜ ᱦᱚᱲ ᱫᱚ ᱥᱟᱹᱨᱤᱜᱮ ᱯᱟᱹᱛᱤᱵᱨᱚᱛᱟ ᱫᱚᱭ ᱵᱟᱝ ᱠᱟᱱᱟ᱾" ᱱᱚᱣᱟ ᱟᱸᱡᱚᱢ ᱠᱟᱛᱮᱱ ᱨᱟᱡᱟ ᱫᱚ ᱟᱹᱰᱤ ᱠᱟᱡᱟᱠ ᱮ ᱨᱟᱸᱜᱟᱣ ᱮᱱᱟ᱾ ᱟᱨ ᱨᱟᱹᱱᱤ ᱴᱷᱮᱱ ᱛᱟᱨᱣᱟᱲᱤ ᱵᱚᱡ ᱠᱟᱛᱮᱱᱮ ᱪᱟᱞᱟᱣ ᱮᱱᱟ᱾ ᱟᱨ ᱨᱟᱹᱱᱤ ᱪᱟᱞᱟᱣ ᱴᱷᱤᱠ ᱠᱟᱛᱮ ᱩᱱᱤ ᱴᱷᱮᱱ ᱪᱟᱞᱟᱣ ᱥᱩᱨ ᱠᱟᱛᱮ ᱢᱮᱛᱟᱭ ᱠᱟᱱᱟ, "ᱪᱮᱫ ᱥᱟᱹᱨᱤᱜᱮ ᱟᱢ ᱫᱚ ᱯᱨᱚᱛᱤᱵᱨᱚᱛᱟ ᱫᱚᱢ ᱵᱟᱝ ᱠᱟᱱᱟ?" ᱨᱟᱹᱱᱤ ᱨᱮ ᱟᱨᱚ ᱨᱩᱣᱟᱹᱲᱮ ᱧᱟᱢ ᱠᱮᱫᱟ ᱡᱮ ᱩᱱᱤ ᱫᱚ ᱯᱚᱛᱤᱵᱨᱚᱛᱟᱭ ᱵᱟᱝ ᱠᱟᱱᱟ ᱢᱮᱱᱛᱮ᱾ ᱱᱚᱣᱟ ᱨᱚᱲ ᱨᱩᱣᱟᱹᱲ ᱟᱸᱡᱚᱢ ᱠᱟᱛᱮ ᱨᱟᱡᱟ ᱫᱚ ᱟᱨᱦᱚᱸᱭ ᱠᱩᱥᱤᱭᱮᱱᱟ ᱡᱮ ᱩᱱᱤ ᱦᱚᱲ ᱫᱚ ᱥᱟᱹᱨᱤᱜᱮ ᱟᱹᱰᱤ ᱥᱟᱹᱨᱤᱭᱟᱜ ᱥᱮ ᱥᱟᱹᱨᱤ ᱥᱟᱹᱨᱤ ᱨᱚᱲ ᱨᱩᱣᱟᱹᱲ ᱜᱮ ᱮᱢ ᱠᱟᱣᱫᱮᱭᱟ ᱢᱮᱱᱛᱮ᱾ ᱟᱨ ᱤᱱᱟᱹ ᱠᱟᱛᱮᱱ ᱩᱱᱤ ᱦᱚᱲ ᱟᱨᱦᱚᱸᱭ ᱧᱟᱯᱟᱢ ᱠᱮᱫᱮᱭᱟ, ᱦᱚᱦᱚ ᱥᱩᱨ ᱠᱮᱫᱮᱭᱟ ᱟᱨᱮ ᱠᱩᱞᱤ ᱠᱮᱫᱮᱭᱟ, "ᱪᱤᱠᱟᱹᱛᱮ ᱟᱢ ᱫᱚᱢ ᱵᱟᱰᱟᱭ ᱫᱟᱲᱮᱭᱟᱜ ᱠᱟᱱᱟ ᱡᱮ ᱩᱱᱤ ᱢᱤᱫᱴᱮᱱ ᱯᱚᱛᱤᱵᱨᱚᱛᱟ ᱚᱲᱟᱜ ᱦᱚᱲ ᱫᱚᱭ ᱵᱟᱝ ᱠᱟᱱ ᱛᱤᱧᱟᱹ ᱢᱮᱱᱛᱮ?" ᱠᱟᱬᱟ ᱦᱚᱲᱮ ᱢᱮᱱ ᱠᱮᱫᱟ, "ᱱᱚᱣᱟ ᱨᱮᱭᱟᱜ ᱨᱚᱲ ᱨᱩᱣᱟᱹᱲ ᱟᱹᱰᱤ ᱥᱤᱢᱯᱩᱞ ᱜᱮᱭᱟ ᱢᱚᱦᱟᱨᱟᱡᱟ᱾ ᱧᱮᱞ ᱢᱮ, ᱤᱧ ᱫᱚ ᱟᱢᱨᱮᱱ ᱚᱲᱟᱜ ᱦᱚᱲ ᱟᱨ ᱤᱧ ᱢᱤᱫᱴᱮᱱ ᱠᱟᱸᱫᱟ ᱨᱮᱞᱤᱧ ᱛᱟᱦᱮᱸ ᱠᱟᱱ ᱨᱮ ᱮᱠᱮᱱ ᱤᱧ ᱫᱚ ᱩᱱᱤᱧ ᱢᱮᱛᱟᱫᱮ ᱛᱟᱦᱮᱱᱟ, ᱪᱮᱫ ᱛᱩᱱᱩᱢ ᱫᱟᱲᱮᱭᱟᱢᱟ?" ᱟᱨ ᱱᱚᱣᱟ ᱨᱚᱲ ᱟᱸᱡᱚᱢ ᱛᱮᱜᱮ ᱩᱱᱤ ᱫᱚᱭ ᱠᱩᱨᱠᱩᱨᱟᱹᱣ ᱮᱱᱟᱭ, ᱨᱟᱸᱜᱟᱣ ᱮᱱᱟᱭ, ᱞᱮᱵᱮᱫ ᱠᱤᱫᱤᱧᱟᱭ, ᱠᱩᱦᱟᱹᱣ ᱠᱤᱫᱤᱧᱟᱭ, ᱫᱟᱞ ᱠᱤᱫᱤᱧᱟᱭ, ᱛᱷᱟᱯᱟ ᱠᱤᱫᱤᱧᱟᱭ, ᱟᱨ ᱟᱭᱢᱟ ᱞᱮᱠᱟ ᱠᱤᱫᱤᱧᱟᱭ, ᱚᱨ ᱯᱩᱴᱩᱨ ᱠᱤᱫᱤᱧᱟᱭ᱾ ᱟᱨ ᱱᱚᱣᱟ ᱥᱮᱫ ᱛᱮ ᱱᱚᱣᱟ ᱛᱮᱭ ᱥᱮ ᱱᱚᱣᱟ ᱥᱟᱹᱨᱤᱭᱟᱜ ᱫᱚ ᱵᱩᱡᱷᱟᱹᱜ ᱠᱟᱱᱟ ᱡᱮ ᱩᱱᱤ ᱫᱚ ᱤᱧᱮ ᱛᱩᱱᱩᱢ ᱠᱤᱫᱤᱧᱟ᱾ ᱟᱨ ᱡᱟᱦᱟᱸᱭ ᱵᱟᱵᱟ ᱦᱚᱲ ᱨᱮᱱ ᱟᱭᱳ ᱦᱚᱲ ᱡᱟᱦᱟᱸᱭ ᱮᱨᱮᱞᱮ ᱛᱩᱱᱩᱢᱮ, ᱩᱱᱤ ᱫᱚ ᱯᱚᱛᱤᱵᱨᱚᱛᱟᱭ ᱵᱟᱝ ᱠᱟᱱᱟ᱾ ᱟᱨ ᱚᱱᱟ ᱞᱮᱠᱟ ᱛᱮᱜᱮ ᱟᱢ ᱫᱚᱧ ᱞᱟᱹᱭ ᱫᱟᱲᱮᱭᱟᱢ ᱠᱟᱱᱟ ᱡᱮ ᱟᱢᱨᱮᱱ ᱚᱲᱟᱜ ᱦᱚᱲ ᱫᱚᱭ ᱯᱚᱛᱤᱵᱨᱚᱛᱟ ᱫᱚᱭ ᱵᱟᱝ ᱠᱟᱱᱟ ᱢᱮᱱᱛᱮ᱾ ᱨᱟᱡᱟ ᱫᱚ ᱩᱱᱤ ᱠᱟᱬᱟ ᱦᱚᱲᱟᱜ ᱨᱚᱲ ᱨᱩᱣᱟᱹᱲ ᱟᱸᱡᱚᱢ ᱛᱮ ᱟᱹᱰᱤ ᱨᱟᱹᱥᱠᱟᱹᱭᱮᱱᱟᱭ, ᱠᱩᱥᱤᱭᱮᱱᱟᱭ, ᱟᱨᱮ ᱵᱟᱲᱟᱭ ᱠᱮᱫᱟ ᱡᱮ ᱩᱱᱤ ᱫᱚ ᱥᱟᱹᱨᱤᱭᱟᱜ ᱨᱚᱲ ᱨᱩᱣᱟᱹᱲ ᱜᱮᱭ ᱮᱢ ᱠᱟᱣᱫᱮᱭᱟ ᱢᱮᱱᱛᱮ᱾ ᱤᱱᱟᱹ ᱠᱟᱛᱮᱫ ᱩᱱᱤ ᱨᱟᱡᱟ ᱜᱮ ᱟᱨᱦᱚᱸ ᱩᱱᱤ ᱠᱟᱬᱟ ᱦᱚᱲᱮ ᱠᱩᱞᱤᱭᱮᱫᱮ ᱠᱟᱱᱟ ᱡᱮ, "ᱟᱨ ᱢᱤᱫᱴᱮᱱ ᱠᱩᱠᱞᱤ ᱨᱮᱭᱟᱜ ᱨᱚᱲ ᱨᱩᱣᱟᱹᱲ ᱤᱢᱟᱹᱧ ᱢᱮ᱾ ᱚᱱᱮ ᱚᱱᱟ ᱠᱩᱠᱞᱤ ᱫᱚ ᱮᱠᱫᱚᱢ ᱥᱮᱫᱟᱭ ᱠᱷᱚᱱ ᱠᱟᱹᱴᱤᱡ ᱛᱟᱦᱮᱱ ᱠᱷᱚᱱ ᱜᱮ ᱤᱧᱟᱹᱜ ᱢᱚᱱ ᱨᱮ ᱦᱮᱰᱮᱡᱚᱜ ᱠᱟᱱᱟ ᱟᱨ ᱚᱱᱟ ᱨᱮᱭᱟᱜ ᱨᱚᱲ ᱨᱩᱣᱟᱹᱲ ᱱᱤᱛ ᱦᱟᱹᱵᱤᱡ ᱵᱟᱹᱧ ᱧᱟᱢ ᱟᱠᱟᱫᱟ᱾ ᱟᱨ ᱚᱱᱟᱛᱮ ᱟᱢ ᱴᱷᱮᱱ ᱠᱷᱚᱱ ᱱᱚᱣᱟ ᱥᱟᱹᱨᱤ ᱥᱟᱹᱨᱤ ᱨᱚᱲ ᱨᱩᱣᱟᱹᱲᱤᱧ ᱟᱥᱚᱜ ᱠᱟᱱᱟ ᱢᱮᱱᱛᱮ, ᱟᱨ ᱟᱢᱮᱢ ᱮᱢ ᱫᱟᱲᱮᱭᱟᱹᱧᱟ ᱢᱮᱱᱛᱮᱧ ᱟᱥᱚᱜ ᱠᱟᱱᱟ᱾" ᱟᱫᱚ ᱩᱱᱤ ᱠᱟᱬᱟ ᱦᱚᱲᱮ ᱢᱮᱱ ᱠᱮᱫᱟ, "ᱦᱮᱸ ᱢᱟ ᱴᱷᱤᱠ ᱜᱮᱭᱟ ᱢᱚᱦᱟᱨᱟᱡᱟ, ᱢᱟ ᱠᱩᱠᱞᱤᱭᱤᱧ ᱢᱮ, ᱟᱨ ᱚᱱᱟ ᱨᱮᱭᱟᱜ ᱨᱚᱲ ᱨᱩᱣᱟᱹᱲ ᱦᱚᱸ ᱥᱟᱹᱨᱤ ᱥᱟᱹᱨᱤ ᱜᱤᱧ ᱮᱢᱟᱢᱟ" ᱢᱮᱱᱛᱮ ᱢᱚᱦᱟᱨᱟᱡᱟ ᱫᱚ ᱩᱱᱤ ᱠᱩᱞᱤᱭᱮᱫᱮ ᱠᱟᱱᱟ, "ᱤᱧ ᱫᱚ ᱚᱠᱚᱭ ᱨᱮᱱ ᱦᱚᱯᱚᱱ ᱠᱟᱹᱱᱟᱹᱧ? ᱤᱧ ᱵᱟᱵᱟ ᱫᱚ ᱚᱠᱚᱭ ᱠᱟᱱᱟ? ᱚᱠᱚᱭ ᱨᱮᱱ ᱦᱚᱯᱚᱱ ᱠᱟᱹᱱᱟᱹᱧ? ᱟᱨ ᱱᱚᱣᱟ ᱨᱮᱭᱟᱜ ᱨᱚᱲ ᱨᱩᱣᱟᱹᱲ ᱥᱮᱫᱟᱭ ᱠᱷᱚᱱᱤᱧ ᱥᱮᱸᱫᱽᱨᱟ ᱠᱟᱱᱟ, ᱵᱟᱹᱧ ᱧᱟᱢᱮᱫ ᱠᱟᱱᱟ᱾ ᱟᱨ ᱱᱚᱣᱟ ᱨᱮᱭᱟᱜ ᱨᱚᱲ ᱨᱩᱣᱟᱹᱲ ᱟᱢ ᱴᱷᱮᱱ ᱠᱷᱚᱱᱤᱧ ᱟᱥᱚᱜ ᱠᱟᱱᱟ, ᱥᱟᱹᱨᱤ ᱥᱟᱹᱨᱤ ᱨᱚᱲ ᱨᱩᱣᱟᱹᱲᱮᱢ ᱤᱢᱟᱹᱧᱟ ᱢᱮᱱᱛᱮ᱾" ᱟᱫᱚ ᱩᱱᱤ ᱠᱟᱬᱟ ᱦᱚᱲ ᱫᱚ ᱨᱟᱡᱟᱭ ᱢᱮᱛᱟ ᱫᱮᱭᱟ, ᱧᱮᱞ ᱢᱮ, ᱱᱚᱣᱟ ᱠᱩᱠᱞᱤ ᱨᱮᱭᱟᱜ ᱨᱚᱲ ᱨᱩᱣᱟᱹᱲ ᱮᱢ ᱞᱟᱹᱜᱤᱫ ᱛᱮ ᱤᱧ ᱫᱚ ᱟᱢ ᱜᱚᱜᱚ ᱴᱷᱮᱱ ᱪᱟᱞᱟᱜ ᱵᱟᱝ ᱦᱩᱭᱩᱜ ᱛᱤᱧᱟᱹ, ᱥᱮ ᱟᱢ ᱜᱚᱜᱚ ᱤᱧ ᱴᱷᱮᱱ ᱥᱮ ᱩᱱᱤ ᱦᱚᱸ ᱠᱩᱞᱤ ᱨᱮᱭᱟᱜ ᱡᱟᱹᱨᱩᱲ ᱵᱟᱹᱱᱩᱜ ᱛᱤᱧᱟᱹ᱾ ᱤᱧ ᱫᱚ ᱱᱚᱣᱟ ᱠᱩᱠᱞᱤ ᱨᱮᱭᱟᱜ ᱨᱚᱲ ᱨᱩᱣᱟᱹᱲ ᱱᱤᱛ ᱛᱩᱨᱟᱹᱱᱛ ᱟᱢ ᱥᱟᱢᱟᱝ ᱨᱮ ᱱᱤᱛ ᱤᱧ ᱮᱢ ᱫᱟᱲᱮᱭᱟᱜᱼᱟ᱾ ᱟᱫᱚ ᱨᱟᱡᱟᱭ ᱚᱱᱠᱟ ᱠᱮᱫᱟ, "ᱴᱷᱤᱠ ᱜᱮ ᱛᱚᱵᱮ, ᱢᱟ ᱨᱚᱲ ᱨᱩᱣᱟᱹᱲ ᱤᱢᱟᱹᱧ ᱢᱮ᱾" ᱟᱫᱚ ᱩᱱᱤ ᱠᱟᱬᱟ ᱦᱚᱲ ᱢᱮᱛᱟᱭ ᱠᱟᱱᱟ ᱡᱮ, "ᱟᱢ ᱫᱚ ᱟᱢ ᱵᱟᱵᱟ ᱨᱮᱱ ᱦᱚᱯᱚᱱ ᱠᱟᱱ ᱜᱮᱭᱟᱢ, ᱢᱮᱱᱠᱷᱟᱱ ᱟᱢ ᱨᱮ ᱠᱩᱴᱷᱤᱭᱟᱹ ᱦᱚᱲᱟᱜ ᱪᱷᱟᱭᱟ ᱥᱮ ᱩᱢᱩᱞ ᱢᱮᱱᱟᱜᱼᱟ᱾" ᱱᱚᱣᱟ ᱟᱸᱡᱚᱢ ᱠᱟᱛᱮ ᱨᱟᱡᱟᱭ ᱤᱫᱽᱨᱤ ᱦᱚᱸ ᱤᱫᱽᱨᱤ ᱧᱚᱜ ᱮᱱᱟ, ᱢᱮᱱᱠᱷᱟᱱ ᱪᱮᱫ ᱮ ᱢᱮᱱᱟ, ᱱᱚᱣᱟ ᱨᱮᱭᱟᱜ ᱥᱟᱹᱨᱤ ᱨᱚᱲ ᱨᱩᱣᱟᱹᱲ ᱠᱟᱱᱟ ᱥᱮ ᱵᱟᱝ ᱠᱟᱱᱟ, ᱚᱱᱟ ᱵᱟᱰᱟᱭ ᱞᱟᱹᱜᱤᱫ ᱨᱟᱡᱟ ᱫᱚ ᱟᱡ ᱜᱚᱜᱚ ᱴᱷᱮᱱᱮ ᱪᱟᱞᱟᱣ ᱮᱱᱟ᱾ ᱟᱨ ᱛᱤᱱᱨᱮ ᱟᱡ ᱜᱚᱜᱚ ᱴᱷᱮᱱᱮ ᱪᱟᱞᱟᱣ ᱮᱱᱟ, ᱠᱩᱞᱤᱭᱮᱫᱮ ᱠᱟᱱᱟᱭ ᱡᱮ, "ᱤᱧ ᱫᱚ ᱚᱠᱚᱭ ᱨᱮᱱ ᱦᱚᱯᱚᱱ ᱠᱟᱹᱱᱟᱹᱧ?" ᱢᱮᱱᱛᱮ᱾ ᱟᱡ ᱜᱚᱜᱚ ᱦᱚᱸ ᱨᱚᱲ ᱨᱩᱣᱟᱹᱲᱮ ᱮᱢᱟᱭ ᱠᱟᱱᱟ, "ᱟᱢ ᱫᱚ ᱟᱢ ᱵᱟᱵᱟ ᱨᱮᱱ ᱦᱚᱯᱚᱱ ᱠᱟᱱ ᱜᱮᱭᱟᱢ, ᱢᱮᱱᱠᱷᱟᱱ ᱟᱢ ᱫᱚ ᱥᱮ ᱟᱢ ᱨᱮᱫᱚ ᱠᱩᱴᱷᱤᱭᱟᱹ ᱦᱚᱲᱟᱜ ᱩᱢᱩᱞ ᱢᱮᱱᱟᱜᱼᱟ᱾ ᱟᱨ ᱚᱱᱟ ᱫᱚ ᱩᱱ ᱨᱮᱜᱮᱧ ᱟᱴᱠᱟᱨ ᱠᱮᱫᱟ, ᱢᱤᱫ ᱫᱤᱱ ᱰᱟᱹᱵᱽᱨᱟᱹ ᱠᱟᱛᱮᱧ ᱦᱮᱡ ᱮᱱᱟ ᱟᱨ ᱟᱹᱨᱥᱤᱜ ᱠᱟᱱ ᱛᱟᱦᱮᱸ ᱠᱟᱱᱟ᱾ ᱚᱸᱰᱮ ᱜᱤᱧ ᱧᱮᱞ ᱠᱮᱫᱟ ᱡᱮ ᱟᱢ ᱫᱚ ᱢᱤᱫᱴᱮᱱ ᱠᱩᱴᱷᱤᱭᱟᱹ ᱦᱚᱲᱟᱜ ᱩᱢᱩᱞ ᱨᱮ ᱛᱟᱦᱮᱱ ᱠᱟᱱᱟ ᱥᱮ ᱩᱢᱩᱞ ᱠᱟᱱᱟᱢ ᱢᱮᱱᱛᱮ᱾ ᱟᱫᱚ ᱮᱱᱛᱮᱫ ᱚᱱᱟ ᱟᱹᱨᱥᱤ ᱨᱟᱹᱯᱩᱫ ᱧᱚᱜ ᱛᱟᱦᱮᱸ ᱠᱟᱱᱟ ᱟᱨ ᱢᱤᱫᱴᱮᱱ ᱨᱟᱡᱟ ᱠᱟᱱᱛᱮ ᱚᱱᱟ ᱟᱹᱨᱥᱤ ᱵᱟᱭ ᱠᱩᱞᱟᱹᱣ ᱫᱟᱲᱮᱭᱟᱜ ᱠᱟᱱᱛᱮ ᱩᱱᱤ ᱫᱚ ᱟᱡ ᱜᱚᱜᱚ ᱦᱚᱸ ᱩᱱᱤ ᱠᱩᱴᱷᱤᱭᱟᱹ ᱢᱮᱱᱛᱮᱭ ᱢᱮᱛᱟ ᱫᱮᱭᱟ᱾ ᱟᱨ ᱱᱚᱣᱟ ᱠᱟᱛᱷᱟ ᱟᱸᱡᱚᱢ ᱠᱟᱛᱮ ᱩᱱᱤ ᱨᱟᱡᱟ ᱫᱚ ᱟᱹᱰᱤ ᱠᱟᱡᱟᱠ ᱮ ᱠᱩᱥᱤᱭᱮᱱᱟ᱾ ᱟᱨ ᱩᱱᱤ ᱴᱷᱮᱱ ᱟᱨᱦᱚᱸ ᱠᱟᱬᱟ ᱦᱚᱲ ᱴᱷᱮᱱ ᱦᱮᱡ ᱮᱱᱟ, ᱫᱟᱹᱲ ᱫᱟᱹᱲ ᱠᱟᱛᱮ ᱦᱮᱡ ᱮᱱᱟ ᱟᱨ ᱮ ᱠᱩᱞᱤ ᱠᱮᱫᱮᱭᱟ ᱫᱚᱦᱲᱟ ᱛᱮ, "ᱟᱢ ᱫᱚ ᱱᱚᱣᱟ ᱨᱮᱭᱟᱜ ᱨᱚᱲ ᱨᱩᱣᱟᱹᱲ ᱪᱤᱠᱟᱹᱛᱮᱢ ᱵᱟᱲᱟᱭ ᱠᱟᱱᱟ? ᱟᱢ ᱢᱟ ᱵᱟᱢ ᱧᱮᱧᱮᱞᱟ, ᱮᱱ ᱨᱮᱦᱚᱸ ᱥᱟᱹᱨᱤ ᱥᱟᱹᱨᱤ ᱨᱚᱲ ᱮᱢ ᱫᱟᱲᱮᱭᱟᱜ ᱠᱟᱱᱟ, ᱪᱤᱠᱟᱹᱛᱮ ᱱᱚᱝᱠᱟ ᱫᱚ ᱦᱩᱭ ᱫᱟᱲᱮᱭᱟᱜ ᱠᱟᱱᱟ?" ᱟᱫᱚ ᱩᱱᱤ ᱠᱟᱬᱟ ᱦᱚᱲᱮ ᱢᱮᱱ ᱠᱮᱫᱟ, "ᱧᱮᱞ ᱢᱮ, ᱱᱚᱣᱟ ᱨᱮᱭᱟᱜ ᱨᱚᱲ ᱨᱩᱣᱟᱹᱲ ᱫᱚ ᱟᱹᱰᱤ ᱟᱞᱜᱟ ᱜᱮᱭᱟ᱾ ᱮᱱᱛᱮ ᱛᱮᱦᱮᱧ ᱟᱢ ᱴᱷᱮᱱ ᱯᱮᱭᱟ ᱯᱮᱭᱟ, ᱵᱟᱨᱭᱟ ᱵᱟᱨᱭᱟ ᱥᱟᱹᱦᱤ ᱥᱟᱹᱦᱤ ᱩᱛᱛᱚᱨ ᱥᱮ ᱨᱚᱲ ᱨᱩᱣᱟᱹᱲᱤᱧ ᱮᱢᱟᱜ ᱢᱮᱭᱟ᱾ ᱟᱨ ᱱᱚᱣᱟ ᱨᱚᱲ ᱨᱩᱣᱟᱹᱲ ᱮᱴᱟᱜ ᱨᱟᱡᱟ ᱠᱚᱴᱷᱮᱱ ᱮᱢ ᱞᱮᱠᱷᱟᱱ ᱡᱟᱹᱨᱩᱲ ᱜᱮ ᱩᱱᱠᱩ ᱫᱚ ᱟᱭᱢᱟ ᱫᱷᱚᱱ ᱥᱚᱢᱯᱚᱫ ᱠᱚ ᱮᱢ ᱠᱤᱧᱟᱹ, ᱢᱮᱱᱠᱷᱟᱱ ᱟᱢ ᱫᱚ ᱵᱟᱢ ᱮᱢ ᱠᱟᱣᱫᱤᱧᱟ ᱥᱮ ᱵᱟᱢ ᱮᱢ ᱫᱟᱲᱮᱭᱟᱫᱤᱧᱟ᱾ ᱟᱨ ᱚᱱᱟᱛᱮ ᱤᱧ ᱫᱚᱧ ᱵᱟᱲᱟᱭ ᱠᱟᱱᱟ ᱟᱢ ᱫᱚ ᱢᱤᱫᱴᱮᱱ ᱠᱩᱴᱷᱤᱭᱟᱹ ᱜᱮᱭᱟᱢ ᱢᱮᱱᱛᱮ, ᱠᱩᱴᱷᱤᱭᱟᱹ ᱨᱟᱡᱟ ᱠᱟᱱᱟᱢ ᱢᱮᱱᱛᱮ᱾" ᱟᱨ ᱱᱚᱣᱟ ᱟᱸᱡᱚᱢ ᱠᱟᱛᱮ ᱨᱟᱡᱟ ᱫᱚ ᱟᱹᱰᱤ ᱠᱟᱡᱟᱠ ᱮ ᱞᱟᱸᱫᱟ ᱠᱮᱫᱟ ᱟᱨᱮ ᱠᱩᱞᱤ ᱠᱮᱫᱮᱭᱟ, "ᱪᱮᱫ ᱞᱟᱜᱟᱣ ᱟᱢᱟ, ᱚᱱᱟᱜᱤᱧ ᱮᱢᱟᱢᱟ ᱢᱮᱱᱛᱮ᱾ ᱢᱮᱱᱠᱷᱟᱱ ᱱᱚᱣᱟ ᱞᱟᱹᱭᱟᱹᱧ ᱢᱮ, ᱪᱮᱫ ᱤᱧᱦᱚᱸ ᱮᱴᱟᱜ ᱦᱚᱲᱟᱜ ᱠᱟᱛᱷᱟ ᱥᱮ ᱢᱚᱱᱮ ᱠᱟᱛᱷᱟ ᱠᱚᱧ ᱵᱟᱰᱟᱭ ᱫᱟᱲᱮᱭᱟᱜᱼᱟ?" ᱠᱟᱬᱟ ᱦᱚᱲ ᱩᱱᱤ ᱢᱮᱛᱟ ᱫᱮᱭᱟ, "ᱡᱟᱹᱨᱩᱲ ᱜᱮ ᱨᱟᱡᱟ, ᱟᱢ ᱦᱚᱸ ᱮᱴᱟᱜ ᱦᱚᱲᱟᱜ ᱠᱟᱛᱷᱟᱢ ᱵᱟᱰᱟᱭ ᱫᱟᱲᱮᱭᱟᱜᱼᱟ᱾ ᱟᱨ ᱚᱱᱟ ᱠᱟᱛᱷᱟ ᱵᱟᱰᱟᱭ ᱞᱟᱹᱜᱤᱫ ᱫᱚ ᱡᱚᱛᱚ ᱠᱷᱚᱱ ᱢᱟᱲᱟᱝ ᱨᱮ ᱟᱢᱟᱜ ᱢᱚᱱ ᱚᱱᱛᱚᱨ ᱥᱟᱱᱛᱤ ᱦᱩᱭᱩᱜ ᱡᱟᱹᱨᱩᱲ ᱛᱟᱢᱟ, ᱮᱠᱟᱜᱨᱚᱛᱚ ᱦᱩᱭᱩᱜ ᱡᱟᱹᱨᱩᱲ ᱛᱟᱢᱟ᱾ ᱱᱤᱛ ᱵᱚᱨᱛᱚᱢᱟᱱ ᱠᱟᱛᱷᱟ ᱨᱮᱭᱟᱜ ᱠᱚ ᱦᱩᱫᱤᱥ ᱡᱟᱹᱨᱩᱲ ᱛᱟᱢᱟ᱾ ᱟᱨ ᱚᱱᱠᱟ ᱢᱚᱡᱽ ᱢᱤᱫᱴᱮᱱ ᱮᱠᱟᱜᱨᱚ ᱢᱤᱫ ᱢᱚᱱᱮᱢ ᱛᱟᱦᱮᱱ ᱠᱷᱟᱱ, ᱟᱢ ᱮᱴᱟᱜ ᱦᱚᱲᱟᱜ ᱠᱟᱛᱷᱟ ᱠᱚᱢ ᱦᱩᱫᱤᱥ ᱫᱟᱲᱮᱭᱟᱜᱼᱟ ᱥᱮᱢ ᱞᱟᱹᱭ ᱫᱟᱲᱮᱭᱟᱜᱼᱟ᱾ ᱡᱩᱫᱤ ᱟᱢᱟᱜ ᱵᱷᱚᱵᱤᱥᱥᱚᱛ ᱨᱮᱜᱮ ᱥᱮ ᱚᱛᱤᱛ ᱨᱮᱜᱮᱢ ᱛᱟᱦᱮᱱ ᱠᱷᱟᱡ ᱥᱮ ᱥᱮᱫᱟᱭᱟᱜ ᱠᱟᱛᱷᱟ ᱠᱚ ᱨᱮᱜᱮᱢ ᱦᱩᱫᱤᱥ ᱵᱟᱲᱟ ᱡᱚᱝᱟᱱ ᱠᱷᱟᱱ, ᱵᱚᱨᱛᱚᱢᱟᱱ ᱨᱮᱭᱟᱜ ᱮᱴᱟᱜ ᱱᱤᱛ ᱚᱵᱚᱥᱛᱷᱟ ᱨᱮ ᱚᱠᱟᱴᱟᱜ ᱪᱟᱞᱟᱜ ᱠᱟᱱ, ᱚᱱᱟ ᱫᱚ ᱵᱟᱢ ᱦᱩᱫᱤᱥ ᱛᱤᱭᱳᱜ ᱫᱟᱲᱮᱭᱟᱜᱼᱟ᱾ ᱟᱫᱚ ᱨᱟᱡᱟᱭ ᱚᱱᱠᱟ ᱠᱮᱫᱟ, "ᱴᱷᱤᱠ ᱜᱮ, ᱛᱚᱵᱮ ᱢᱟ ᱞᱟᱹᱭᱟᱹᱧ ᱢᱮ, ᱟᱨ ᱞᱟᱹᱭ ᱯᱩᱨᱟᱹᱣ ᱠᱟᱛᱮ ᱟᱢᱟᱜ ᱡᱚᱛᱚ ᱛᱤᱱᱟᱹᱜ ᱞᱟᱜᱟᱣ ᱟᱢᱟ, ᱚᱱᱟ ᱠᱚ ᱫᱷᱚᱱ ᱥᱚᱢᱯᱚᱛᱤᱧ ᱮᱢᱟᱢᱟ᱾" ᱠᱟᱬᱟ ᱦᱚᱲ ᱫᱚ ᱩᱱᱤ ᱢᱮᱛᱟᱭ ᱠᱟᱱᱟ, "ᱱᱚᱣᱟ ᱵᱟᱰᱟᱭ ᱞᱟᱹᱜᱤᱫ ᱯᱮᱭᱟ ᱡᱤᱱᱤᱥ ᱠᱚ ᱥᱮ ᱯᱮᱭᱟ ᱠᱟᱛᱷᱟ ᱠᱚ ᱥᱮ ᱯᱮᱭᱟ ᱠᱟᱨᱚᱱ ᱠᱚ ᱢᱮᱱᱟᱜᱼᱟ᱾ ᱚᱱᱮ ᱚᱱᱟ ᱯᱮᱭᱟ ᱠᱟᱨᱚᱱ ᱠᱚ ᱟᱢ ᱴᱷᱮᱱ ᱛᱤᱱᱨᱮ ᱟᱢ ᱚᱱᱟᱢ ᱮᱯᱞᱟᱭᱟ, ᱛᱚᱵᱮ ᱢᱤᱫ ᱦᱚᱲᱟᱜ ᱠᱟᱛᱷᱟᱢ ᱵᱟᱰᱟᱭ ᱫᱟᱲᱮᱭᱟᱜᱼᱟ᱾ ᱯᱟᱹᱦᱤᱞᱟᱜ ᱫᱚ ᱢᱮᱫ ᱨᱮ ᱫᱷᱮᱭᱟᱱ᱾ ᱟᱢ ᱡᱟᱦᱟᱸᱭ ᱥᱚᱸᱜᱮ ᱮᱢ ᱧᱟᱯᱟᱢᱚᱜ ᱥᱮ ᱡᱟᱦᱟᱸᱭ ᱥᱚᱸᱜᱮ ᱮᱢ ᱜᱟᱯᱟᱞ ᱢᱟᱨᱟᱜ, ᱟᱢ ᱥᱚᱵᱥᱮ ᱯᱮᱦᱞᱮ ᱩᱱᱤᱭᱟᱜ ᱢᱮᱫ ᱨᱮᱭᱟᱜ ᱫᱷᱮᱭᱟᱱ ᱧᱮᱞ ᱛᱟᱭ ᱢᱮ᱾ ᱩᱱᱤᱭᱟᱜ ᱢᱮᱫ ᱜᱮ ᱞᱟᱹᱭ ᱟᱢᱟ ᱟᱢ ᱩᱱᱤ ᱪᱮᱫ ᱮ ᱪᱤᱠᱟᱹ ᱟᱠᱟᱫᱟ, ᱪᱮᱫ ᱮ ᱦᱩᱫᱤᱥᱮᱫ ᱠᱟᱱᱟ, ᱡᱚᱛᱚ ᱩᱱᱤᱭᱟᱜ ᱢᱮᱫ ᱥᱮᱫ ᱛᱮ, ᱩᱱᱤᱭᱟᱜ ᱢᱮᱫ ᱨᱮᱢ ᱩᱨᱩᱢ ᱫᱟᱲᱮᱭᱟᱜᱼᱟ᱾ ᱩᱱᱤᱭᱟᱜ ᱢᱮᱫ ᱥᱴᱟᱰᱤ ᱛᱟᱭ ᱢᱮ᱾ ᱡᱮᱞᱮᱠᱟ ᱡᱟᱦᱟᱸᱭ ᱠᱩᱢᱵᱽᱲᱩ ᱠᱟᱜ ᱠᱷᱟᱡ, ᱥᱮ ᱡᱟᱦᱟᱱ ᱢᱩᱥᱠᱤᱞ ᱨᱮ ᱥᱮ ᱡᱟᱦᱟᱱᱟᱜ ᱚᱱᱠᱟᱱᱟᱜ ᱨᱮ ᱦᱮᱱᱟᱭ ᱠᱷᱟᱱ, ᱛᱚᱵᱮ ᱩᱱᱤ ᱫᱚ ᱟᱢ ᱥᱚᱸᱜᱮ ᱛᱮ ᱥᱟᱢᱱᱟ ᱥᱟᱢᱱᱤ ᱵᱟᱭ ᱵᱮᱸᱜᱮᱫ ᱫᱟᱲᱮᱭᱟᱜᱼᱟ, ᱛᱩᱸᱵᱩᱫᱚᱜᱼᱟᱭ, ᱦᱟᱱᱛᱮ ᱱᱟᱛᱮ ᱠᱚᱭᱚᱜ ᱵᱟᱲᱟᱭᱟ᱾ ᱢᱤᱫᱴᱮᱱ ᱠᱩᱢᱵᱽᱲᱩ ᱥᱚᱸᱜᱮᱢ ᱜᱟᱞᱢᱟᱨᱟᱣ ᱠᱷᱟᱡ, ᱩᱱᱤ ᱢᱚᱡᱽ ᱞᱮᱠᱟ ᱟᱢ ᱰᱟᱭᱨᱮᱠᱴᱞᱤ ᱵᱟᱭ ᱵᱮᱸᱜᱮᱫ ᱫᱟᱲᱮᱭᱟᱢᱟ᱾ ᱚᱱᱟᱛᱮ ᱥᱚᱵᱥᱮ ᱯᱟᱹᱦᱤᱞᱮ ᱨᱮᱭᱟᱜ ᱥᱮ ᱡᱚᱛᱚ ᱠᱷᱚᱱ ᱢᱟᱲᱟᱝ ᱨᱮᱭᱟᱜ ᱠᱟᱹᱢᱤ ᱫᱚ ᱦᱩᱭᱩᱜ ᱠᱟᱱᱟ, ᱢᱤᱫ ᱦᱚᱲᱟᱜ ᱢᱚᱱ ᱵᱟᱰᱟᱭ ᱡᱚᱝᱟᱜ ᱫᱚ ᱩᱱᱤᱭᱟᱜ ᱢᱮᱫ ᱮᱢ ᱥᱴᱟᱰᱤ ᱞᱮᱛᱟᱭ ᱠᱷᱟᱱ ᱵᱟᱰᱟᱭ ᱫᱟᱲᱮᱭᱟᱜᱼᱟ᱾ ᱫᱚᱥᱟᱨᱟᱜ ᱫᱚ ᱠᱟᱱᱟ ᱢᱮᱫᱦᱟ ᱨᱮ ᱫᱷᱮᱭᱟᱱ᱾ ᱩᱱᱤᱭᱟᱜ ᱢᱮᱫᱦᱟ ᱨᱮ ᱫᱷᱮᱭᱟᱱ ᱮᱢᱟᱜ ᱢᱮ᱾ ᱡᱩᱫᱤ ᱢᱤᱫ ᱮᱴᱟᱜ ᱦᱚᱲᱟᱜ ᱵᱟᱰᱟᱭ ᱥᱟᱱᱟ ᱢᱮᱠᱷᱟᱱ ᱢᱚᱱᱮ ᱠᱟᱛᱷᱟ ᱠᱚ, ᱛᱚᱵᱮ ᱩᱱᱤᱭᱟᱜ ᱢᱮᱫᱦᱟ ᱨᱮ ᱫᱷᱮᱭᱟᱱ ᱛᱟᱭ ᱢᱮ᱾ ᱩᱱᱤᱭᱟᱜ ᱢᱩ, ᱞᱩᱛᱩᱨ, ᱢᱚᱪᱟ, ᱞᱩᱴᱤ, ᱚᱱᱟ ᱠᱚ ᱧᱮᱞ ᱛᱟᱭ ᱢᱮ᱾ ᱡᱩᱫᱤ ᱩᱱᱤᱭᱟᱜ ᱢᱚᱱᱮ ᱨᱮ ᱡᱟᱦᱟᱱᱟᱜ ᱦᱮᱱᱟᱜ ᱛᱟᱭ ᱠᱷᱟᱱ, ᱩᱱᱤᱭᱟᱜ ᱫᱩᱠ ᱦᱮᱱᱟᱜ ᱛᱟᱭ ᱠᱷᱟᱱ, ᱫᱩᱠ ᱥᱚᱫᱚᱨᱚᱜᱼᱟ, ᱨᱟᱹᱥᱠᱟᱹ ᱦᱮᱱᱟᱜ ᱛᱟᱭ ᱠᱷᱟᱱ, ᱨᱟᱹᱥᱠᱟᱹ ᱩᱱᱤᱭᱟᱜ ᱢᱮᱫᱦᱟ ᱨᱮ ᱥᱚᱫᱚᱨᱚᱜᱼᱟ᱾ ᱟᱨ ᱚᱱᱠᱟ ᱞᱮᱠᱟᱛᱮ ᱩᱱᱤᱭᱟᱜ ᱢᱚᱱᱮ ᱠᱟᱛᱷᱟ ᱠᱚᱢ ᱵᱟᱰᱟᱭ ᱫᱟᱲᱮᱭᱟᱜᱼᱟ᱾ ᱟᱨ ᱛᱮᱥᱟᱨᱟᱜ ᱫᱚ ᱦᱩᱭᱩᱜ ᱠᱟᱱᱟ ᱛᱤ ᱟᱨ ᱦᱚᱲᱢᱚ ᱨᱮᱭᱟᱜ ᱵᱮᱵᱚᱦᱟᱨ ᱯᱟᱦᱪᱱᱟᱣ᱾ ᱛᱤ ᱟᱨ ᱦᱚᱲᱢᱚ ᱨᱮᱭᱟᱜ ᱵᱮᱵᱚᱦᱟᱨ ᱵᱟᱪᱷᱱᱟᱣ ᱥᱮᱫ ᱛᱮᱦᱚᱸ ᱢᱤᱫ ᱦᱚᱲᱟᱜ ᱢᱚᱱᱮ ᱚᱱᱛᱚᱨᱮᱢ ᱵᱩᱡᱷᱟᱹᱣ ᱫᱟᱲᱮᱭᱟᱜᱼᱟ᱾ ᱡᱟᱦᱟᱱᱟᱜ ᱮᱢ ᱜᱟᱯᱟᱞ ᱢᱟᱨᱟᱣ ᱨᱮ ᱩᱱᱤᱭᱟᱜ ᱛᱤ ᱪᱮᱫ ᱪᱚᱭ ᱠᱟᱹᱢᱤᱭᱟ, ᱩᱱᱤᱭᱟᱜ ᱦᱚᱲᱢᱚ ᱨᱮᱭᱟᱜ ᱵᱮᱵᱚᱦᱟᱨ ᱥᱮ ᱞᱟᱲᱟᱣ ᱠᱚᱦᱚᱸᱢ ᱩᱨᱩᱢ ᱛᱟᱭᱟ, ᱟᱨ ᱚᱱᱟᱛᱮᱢ ᱵᱟᱰᱟᱭ ᱫᱟᱲᱮᱭᱟᱜᱼᱟ ᱩᱱᱤ ᱦᱚᱲᱟᱜ ᱪᱮᱫ ᱮ ᱦᱩᱫᱤᱥᱚᱜ ᱠᱟᱱᱟ ᱥᱮ ᱪᱮᱫ ᱮ ᱦᱩᱫᱤᱥᱮᱫ ᱠᱟᱱᱟ ᱥᱮ ᱪᱮᱫ ᱮ ᱪᱤᱠᱟᱹᱭ ᱞᱟᱹᱜᱤᱫᱚᱜ ᱠᱟᱱᱟ ᱢᱮᱱᱛᱮ᱾ ᱦᱚᱲᱢᱚ ᱨᱮᱭᱟᱜ ᱵᱮᱵᱚᱦᱟᱨ ᱨᱮ ᱦᱚᱨᱚᱜ ᱵᱟᱸᱫᱮ, ᱠᱤᱪᱨᱤᱡ ᱠᱷᱟᱹᱰᱩᱣᱟᱹᱜ ᱠᱚᱦᱚᱸ ᱩᱫᱩᱜᱚᱜ ᱠᱟᱱᱟ, ᱟᱨ ᱚᱱᱟ ᱥᱮᱫ ᱛᱮᱦᱚᱸᱢ ᱵᱟᱰᱟᱭ ᱫᱟᱲᱮᱭᱟᱜᱼᱟ ᱩᱱᱤ ᱪᱮᱫ ᱞᱮᱠᱟᱱ ᱦᱚᱲ ᱠᱟᱱᱟᱭ ᱥᱮ ᱩᱱᱤ ᱪᱮᱫ ᱞᱮᱠᱟᱭ ᱵᱮᱵᱚᱦᱟᱨᱮᱫ ᱠᱟᱱᱟ᱾ ᱦᱚᱲ ᱠᱚ, ᱯᱮᱲᱟ ᱦᱚᱲ ᱠᱚ ᱪᱟᱞᱟᱜ ᱨᱮ ᱩᱱᱤ ᱪᱮᱫ ᱞᱮᱠᱟᱭ ᱥᱩᱨᱩᱜ ᱠᱟᱱᱟ, ᱪᱮᱫ ᱞᱮᱠᱟ ᱟᱭᱟᱜ ᱦᱚᱲᱢᱚ ᱠᱚᱭ ᱵᱮᱵᱚᱦᱟᱨᱮᱫ ᱠᱟᱱᱟ ᱩᱱᱠᱩ ᱯᱮᱲᱟ ᱠᱚ ᱥᱟᱢᱟᱝ ᱨᱮ, ᱟᱨ ᱚᱱᱟ ᱥᱮᱫ ᱛᱮ ᱩᱱᱤᱭᱟᱜ ᱢᱚᱱᱮ ᱨᱮᱭᱟᱜ ᱠᱟᱛᱷᱟ ᱠᱚᱦᱚᱸ ᱵᱚᱱ ᱵᱟᱰᱟᱭ ᱧᱟᱢ ᱫᱟᱲᱮᱭᱟᱜᱼᱟ᱾ ᱟᱨ ᱨᱟᱡᱟ ᱫᱚ ᱱᱚᱣᱟ ᱯᱮᱭᱟ ᱠᱟᱛᱷᱟ ᱟᱸᱡᱚᱢ ᱠᱟᱛᱮ ᱟᱹᱰᱤ ᱨᱟᱹᱥᱠᱟᱹᱭᱮᱱᱟ, ᱟᱨ ᱩᱱᱤ ᱦᱚᱸ ᱫᱚ ᱩᱱᱤ ᱠᱟᱬᱟ ᱦᱚᱲ ᱟᱭᱢᱟ ᱫᱷᱚᱱᱮ ᱮᱢᱟ ᱫᱮᱭᱟ᱾ ᱟᱨ ᱥᱟᱹᱨᱤᱜᱮ ᱛᱮᱦᱮᱧ ᱩᱱᱤ ᱨᱟᱡᱟ ᱢᱤᱢᱤᱫ ᱮᱴᱟᱜ ᱦᱚᱲᱟᱜ ᱢᱚᱱᱮ ᱨᱮᱭᱟᱜ ᱠᱟᱛᱷᱟ ᱠᱚᱦᱚᱸᱭ ᱵᱟᱰᱟᱭ ᱫᱟᱲᱮᱭᱟᱜ ᱠᱟᱱᱟ᱾ ᱛᱚᱵᱮ ᱱᱤᱭᱟᱹ ᱵᱷᱤᱰᱤᱭᱳ ᱨᱮᱵᱚᱱ ᱧᱮᱞ ᱠᱮᱫᱟ ᱡᱮ ᱪᱮᱫ ᱞᱮᱠᱟᱛᱮ ᱢᱤᱢᱤᱫ ᱦᱚᱲᱟᱜ ᱠᱟᱛᱷᱟ ᱠᱚ ᱵᱚᱱ ᱵᱟᱰᱟᱭ ᱫᱟᱲᱮᱭᱟᱜᱼᱟ, ᱚᱱᱟ ᱨᱮᱭᱟᱜ ᱯᱮᱭᱟ ᱛᱟᱹᱨᱤᱠᱟ᱾ ᱟᱨ ᱱᱚᱣᱟ ᱵᱷᱤᱰᱤᱭᱳ ᱨᱮᱭᱟᱜ ᱚᱠᱟ ᱠᱚ ᱠᱟᱛᱷᱟ ᱵᱚᱱ ᱜᱟᱯᱟᱞ ᱢᱟᱨᱟᱣ ᱠᱮᱫ, ᱡᱩᱫᱤ ᱱᱚᱣᱟ ᱠᱚ ᱟᱯᱮ ᱞᱟᱹᱜᱤᱫ ᱯᱚᱨᱚ ᱦᱩᱭᱩᱜ ᱠᱟᱱ ᱠᱷᱟᱱ, ᱡᱮᱢᱚᱱ ᱱᱚᱣᱟ ᱵᱷᱤᱰᱤᱭᱳ ᱯᱮ ᱥᱮᱭᱟᱨ ᱫᱟᱲᱮᱭᱟᱜᱼᱟ ᱟᱨ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱡᱮᱢᱚᱱ ᱱᱮᱠᱥᱴ ᱵᱷᱤᱰᱤᱭᱳ ᱦᱚᱸ ᱱᱚᱝᱠᱟᱱᱟᱜ ᱪᱮᱪᱮᱫᱟᱜ ᱠᱟᱛᱷᱟ ᱠᱚ ᱥᱮ ᱜᱟᱯᱟᱞᱢᱟᱨᱟᱣ ᱠᱚ ᱟᱯᱮ ᱠᱚ ᱥᱟᱢᱟᱝ ᱨᱮ ᱟᱹᱜᱩᱭ ᱞᱟᱹᱜᱤᱫ ᱯᱩᱨᱟᱹ ᱠᱩᱨᱩᱢᱩᱴᱩ ᱟᱨ ᱪᱮᱥᱴᱟ ᱛᱟᱦᱮᱱ ᱠᱟᱱᱟ᱾ ᱡᱚᱛᱚ ᱠᱚ ᱡᱚᱦᱟᱨ᱾